ᱤᱭᱟᱹ ᱦᱤᱞᱳᱜ ᱢᱤᱫᱴᱮᱱ ᱴᱷᱟᱹᱠᱩᱨ ᱠᱚ ᱵᱟᱹᱭᱥᱟᱹᱣ ᱠᱮᱫᱮᱭᱟ ᱡᱮ ᱠᱷᱮᱛᱨᱚ ᱨᱮ ᱱᱩᱠᱩ ᱥᱟᱱᱛᱟᱲ ᱱᱚᱣᱟ ᱟᱞᱚ ᱠᱚ ᱡᱚᱴᱮᱫ ᱢᱟ, ᱱᱚᱣᱟ ᱥᱟᱱᱛᱟᱲ ᱥᱚᱢᱟᱡᱽ ᱟᱞᱚ ᱠᱚ ᱡᱚᱴᱮᱫ ᱢᱟ, ᱱᱚᱣᱟ ᱥᱟᱨᱱᱟ ᱫᱷᱚᱨᱢᱚ ᱟᱞᱚ ᱠᱚ ᱦᱮᱡ ᱫᱟᱲᱮᱭᱟᱜ ᱢᱟ, ᱱᱚᱣᱟ ᱜᱷᱟᱴ ᱨᱮ ᱟᱞᱚ ᱠᱚ ᱛᱩᱯᱩ᱾ ᱛᱮᱦᱮᱧ ᱱᱚᱰᱮ ᱴᱷᱟᱹᱠᱩᱨ ᱠᱚ ᱵᱟᱹᱭᱥᱟᱹᱣ ᱮᱫᱟ, ᱜᱟᱯᱟ ᱫᱤᱱ ᱠᱚ ᱢᱮᱱᱟ, "ᱟᱯᱮ ᱱᱚᱰᱮ ᱪᱮᱫᱟᱜ ᱯᱮ ᱦᱤᱡᱩᱜ ᱠᱟᱱᱟ ᱛᱩᱯᱩᱱ? ᱱᱚᱣᱟ ᱟᱞᱮᱭᱟᱜ ᱢᱚᱱᱫᱤᱨ ᱚᱯᱚᱵᱤᱛᱨᱚᱜᱼᱟ, ᱟᱯᱮ ᱡᱟᱝ ᱵᱟᱦᱟ ᱯᱮ ᱟᱹᱜᱩᱭᱮᱫᱼᱟ᱾" ᱫᱷᱤᱱᱟᱹᱝ ᱱᱚᱣᱟ ᱫᱚ ᱟᱵᱚ ᱟᱹᱫᱤᱵᱟᱹᱥᱤ ᱠᱚ ᱡᱟᱦᱟᱸ ᱛᱤᱱᱟᱹᱜ ᱥᱟᱱᱟᱢᱤᱭᱟᱹ, ᱱᱩᱠᱩ ᱫᱚ ᱟᱵᱚ ᱠᱚ ᱞᱟᱜᱟ ᱵᱚᱱ ᱞᱟᱹᱜᱤᱫ ᱛᱮᱠᱚ ᱱᱚᱣᱟ ᱠᱚ ᱤᱭᱟᱹ ᱟᱠᱟᱫᱼᱟ᱾ ᱵᱷᱚᱸᱡᱽ ᱫᱤᱥᱚᱢ ᱯᱟᱨᱜᱟᱱᱟ ᱢᱚᱦᱚᱞᱟᱜ ᱟᱨ ᱨᱮᱥᱴ ᱦᱟᱣᱩᱥ ᱞᱮᱠᱟ ᱢᱮᱱᱟᱜᱼᱟ, ᱚᱱᱟ ᱡᱟᱯᱟᱜ ᱨᱮᱜᱮ ᱮᱠᱫᱚᱢ ᱵᱷᱤᱲᱟᱹᱣ ᱨᱮ ᱩᱱᱠᱩ ᱢᱤᱫᱴᱤᱡ ᱰᱩᱸᱰᱤ ᱵᱮᱱᱟᱣ ᱠᱟᱛᱮ, ᱯᱤᱸᱰᱟᱹ ᱞᱮᱠᱟ ᱵᱮᱱᱟᱣ ᱠᱟᱛᱮ ᱚᱸᱰᱮ ᱧᱤᱫᱟᱹ ᱧᱤᱫᱟᱹ ᱛᱮᱜᱮ ᱦᱚᱱᱩᱢᱟᱱ ᱵᱚᱸᱜᱟ ᱢᱤᱫᱴᱤᱡ ᱠᱚ ᱛᱷᱟᱯᱚᱱ ᱟᱠᱟᱫᱮᱭᱟ, ᱡᱟᱦᱟᱸ ᱫᱚ ᱯᱩᱨᱟᱹᱯᱩᱨᱤ ᱢᱟᱱᱮ ᱟᱵᱚᱣᱟᱜ ᱢᱟᱱᱮ ᱫᱷᱚᱨᱚᱢ ᱪᱮᱛᱟᱱ ᱨᱮ ᱢᱤᱫᱴᱤᱡ ᱚᱛᱤᱠᱨᱚᱢᱚᱱ ᱟᱨ ᱟᱜᱷᱟᱛ ᱠᱚ, ᱟᱹᱰᱤ ᱢᱟᱨᱟᱝ ᱟᱜᱷᱟᱛ ᱠᱚ ᱤᱫᱤᱭᱟ᱾ ᱟᱫᱚ ᱟᱹᱞᱤᱧ ᱱᱚᱣᱟ ᱞᱤᱧ ᱢᱮᱱᱟ, ᱟᱵᱚ ᱢᱚᱭᱩᱨᱵᱷᱚᱸᱡᱽ ᱡᱮᱞᱟ ᱨᱮ ᱥᱮᱫᱟᱭ ᱠᱷᱚᱱ ᱟᱹᱰᱤ ᱠᱩᱥᱤᱵᱟᱹᱥᱤ ᱛᱮ ᱟᱵᱚᱣᱟᱜ ᱪᱮᱫ ᱨᱮᱦᱚᱸ ᱚᱱᱠᱟᱱ ᱢᱤᱫᱴᱤᱡ ᱮᱴᱠᱮᱴᱚᱬᱮ ᱮᱴᱟᱜ ᱡᱟᱹᱛᱤ ᱠᱚ ᱥᱟᱞᱟᱜ ᱦᱚᱸ ᱵᱟᱝ ᱛᱟᱦᱮᱸ ᱠᱟᱱᱟ, ᱠᱤᱱᱛᱩ ᱱᱚᱣᱟ ᱡᱮ ᱟᱵᱚᱣᱟᱜ ᱫᱷᱚᱨᱚᱢ ᱠᱚᱨᱚᱢ ᱡᱟᱭᱜᱟ ᱨᱮ ᱵᱷᱤᱛᱨᱤ ᱵᱚᱞᱚ ᱠᱟᱛᱮ ᱡᱩᱫᱤ ᱱᱚᱣᱟ ᱠᱚᱠᱚ ᱠᱟᱹᱢᱤ ᱠᱷᱟᱱ, ᱱᱚᱣᱟ ᱫᱚ ᱟᱜᱟᱢ ᱥᱚᱢᱚᱭ ᱨᱮᱫᱚ ᱱᱚᱣᱟ ᱫᱚ ᱢᱤᱫᱴᱤᱡ ᱟᱹᱰᱤ ᱵᱷᱚᱭᱚᱝᱠᱚᱨ ᱨᱩᱯᱮ ᱦᱟᱛᱟᱣᱟ ᱢᱮᱱᱛᱮ ᱟᱹᱞᱤᱧ ᱞᱤᱧ ᱵᱷᱟᱹᱵᱤᱭᱮᱫᱼᱟ᱾ ᱥᱤᱫᱷᱩ ᱠᱟᱹᱱᱦᱩ ᱢᱟᱭᱟᱢ ᱨᱤᱱ ᱜᱟᱲ ᱠᱟᱱᱟ ᱵᱚᱱ᱾ ᱟᱵᱚ ᱫᱚ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱜᱩᱨᱩ ᱜᱚᱢᱠᱮ ᱢᱟᱭᱟᱢ ᱨᱤᱱ ᱦᱟᱹᱴᱤᱧ ᱦᱚᱲ ᱠᱟᱱᱟ ᱵᱚᱱ᱾ ᱟᱵᱚ ᱫᱚ ᱱᱚᱝᱠᱟᱱᱟᱜ ᱦᱚᱲ, ᱱᱚᱣᱟ ᱧᱮᱞ ᱠᱟᱛᱮ ᱫᱚ ᱵᱟᱵᱚᱱ ᱵᱚᱛᱚᱨᱚᱜᱼᱟ, ᱠᱤᱝᱵᱟ ᱟᱵᱚ ᱫᱚ ᱵᱟᱵᱚᱱ ᱫᱩᱲᱩᱵ ᱛᱷᱤᱨᱚᱜᱼᱟ᱾ ᱱᱚᱣᱟ ᱞᱟᱹᱜᱤᱫ ᱛᱮ ᱞᱟᱹᱲᱦᱟᱹᱭ, ᱟᱵᱚ ᱞᱟᱹᱲᱦᱟᱹᱭ ᱞᱟᱹᱜᱤᱫ, ᱞᱟᱹᱲᱦᱟᱹᱭ ᱞᱟᱹᱲᱦᱟᱹᱭ ᱛᱮ ᱟᱵᱚᱣᱟᱜ ᱡᱤᱣᱤ ᱪᱟᱞᱟᱜ ᱨᱮᱦᱚᱸ ᱪᱟᱞᱟᱣ ᱦᱚᱪᱚᱱᱚᱜ᱾ ᱵᱟᱹᱠᱤ ᱟᱵᱚ ᱫᱚ, ᱟᱵᱚ ᱱᱤᱛᱚᱜ ᱵᱚᱱ ᱟᱲᱟᱜ ᱠᱚᱣᱟ, ᱟᱵᱚᱨᱮᱱ ᱜᱤᱫᱽᱨᱟᱹ ᱯᱤᱫᱽᱨᱟᱹ, ᱟᱵᱚᱣᱟᱜ ᱯᱩᱨᱵᱚ ᱯᱩᱨᱩᱥ, ᱟᱵᱚ ᱠᱚ ᱤᱭᱟᱹ ᱵᱚᱱ ᱞᱟᱹᱜᱤᱫ, ᱢᱩᱪᱟᱹᱫ ᱵᱚᱱ ᱞᱟᱹᱜᱤᱫ ᱠᱚ ᱤᱭᱟᱹ ᱠᱚ ᱪᱟᱹᱞᱩ ᱟᱠᱟᱫ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱱᱚᱝᱠᱟ ᱜᱮ ᱥᱮᱴᱮᱨ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱝ ᱥᱳᱱᱟᱢᱩᱦᱤ ᱵᱟᱹᱨᱱᱤ ᱜᱷᱟᱴ ᱨᱮ᱾ ᱟᱹᱫᱤᱵᱟᱹᱥᱤ ᱠᱚᱣᱟᱜ ᱡᱟᱦᱟᱸ ᱢᱤᱫ ᱛᱩᱯᱩᱱᱟᱹᱭ ᱜᱷᱟᱴ ᱢᱮᱱᱟᱜᱼᱟ, ᱵᱟᱹᱨᱱᱤ ᱜᱷᱟᱴ ᱢᱮᱱᱫᱚ ᱨᱟᱡᱟ ᱩᱢᱟᱹᱞ ᱚᱠᱛᱚ ᱠᱷᱚᱱ ᱱᱚᱰᱮ ᱟᱹᱫᱤᱢ ᱠᱚ ᱛᱩᱯᱩᱱᱟᱹᱭ ᱜᱷᱟᱴ ᱥᱮ ᱛᱮᱦᱮᱧ ᱱᱚᱰᱮ ᱡᱟᱝ ᱵᱟᱦᱟ ᱡᱟᱹᱛᱤ ᱨᱮᱱᱟᱝ ᱴᱟᱺᱰᱤ ᱠᱟᱱᱟ᱾ ᱟᱨ ᱛᱮᱦᱮᱧ ᱱᱚᱣᱟ ᱡᱟᱭᱜᱟ ᱨᱮ ᱥᱚᱨᱠᱟᱨᱟᱜ ᱚᱱᱩᱫᱟᱱ ᱛᱮ ᱡᱟᱦᱟᱸ ᱯᱟᱹᱪᱷᱞᱟᱹ ᱨᱮ ᱡᱟᱦᱟᱸ ᱯᱮ ᱧᱮᱞ ᱫᱟᱲᱮᱭᱟᱜ ᱠᱟᱱᱟ ᱵᱷᱤᱡᱩᱣᱟᱞ, ᱱᱚᱣᱟ ᱫᱚ ᱦᱩᱭᱩᱜ ᱠᱟᱱᱟ ᱢᱤᱫ ᱦᱚᱞ ᱠᱚ ᱮᱢ ᱟᱠᱟᱫᱼᱟ, ᱡᱟᱦᱟᱸ ᱞᱮᱠᱟ ᱠᱚᱢᱤᱭᱩᱱᱤᱴᱤ ᱦᱚᱞ ᱵᱚᱱ ᱧᱟᱢᱮᱫᱼᱟ, ᱥᱚᱨᱠᱟᱨ ᱯᱟᱦᱴᱟ ᱥᱮᱱ ᱠᱷᱚᱱ ᱢᱤᱫ ᱵᱟᱹᱠᱷᱩᱞ ᱵᱮᱱᱟᱣ ᱟᱠᱟᱱᱟ᱾ ᱱᱚᱣᱟ ᱡᱟᱭᱜᱟ ᱨᱮ ᱛᱮᱦᱮᱧ ᱥᱤᱫᱷᱟᱹ ᱵᱚᱱ ᱧᱮᱞ ᱫᱟᱲᱮᱭᱟᱠᱚ ᱠᱟᱱ ᱛᱟᱦᱮᱸᱫ, ᱡᱟᱦᱟᱸ ᱞᱮᱠᱟ ᱨᱟᱡᱽ ᱨᱟᱯᱟᱜ ᱨᱮᱱᱟᱜ ᱠᱟᱛᱷᱟ ᱵᱚᱱ ᱢᱮᱱᱟ, ᱨᱟᱡᱽ ᱨᱟᱯᱟᱜ ᱟᱹᱫᱤᱢ ᱠᱚᱣᱟᱜ ᱡᱮᱛᱮ ᱵᱮᱲᱮ ᱢᱤᱫᱴᱟᱝ ᱛᱩᱯᱩᱱᱟᱹᱭ ᱜᱷᱟᱴ ᱛᱟᱦᱮᱸ ᱠᱟᱱᱟ, ᱚᱸᱰᱮ ᱡᱟᱦᱟᱸ ᱞᱮᱠᱟ ᱦᱩᱭ ᱟᱠᱟᱱᱟ, ᱢᱤᱫ ᱢᱚᱱᱫᱤᱨ ᱠᱚ ᱵᱮᱱᱟᱣ ᱞᱮᱫᱼᱟ ᱵᱚᱡᱽᱨᱚᱝ ᱵᱚᱞᱤ, ᱟᱨ ᱵᱟᱹᱭ ᱵᱟᱹᱭᱛᱮ ᱚᱸᱰᱮ ᱠᱷᱚᱱᱟᱜ ᱟᱹᱫᱤᱢ ᱠᱚ ᱡᱟᱦᱟᱸ ᱛᱩᱯᱩᱱᱟᱹᱭ ᱜᱷᱟᱴ ᱠᱷᱚᱱ ᱠᱚ ᱥᱟᱦᱟ ᱟᱠᱟᱫ ᱠᱚᱣᱟ᱾ ᱱᱚᱝᱠᱟᱱᱟᱜ ᱪᱤᱛᱟᱹᱨ ᱥᱟᱱᱟᱢ ᱦᱚᱲ ᱵᱚᱱ ᱵᱟᱲᱟᱭᱟ᱾ ᱛᱮᱦᱮᱧ ᱴᱷᱤᱠ ᱚᱱᱠᱟᱜᱮ ᱢᱚᱭᱩᱨᱵᱷᱚᱸᱡᱽ ᱨᱮᱱᱟᱜ ᱡᱟᱦᱟᱸ ᱵᱟᱹᱨᱤᱯᱟᱫᱟ ᱞᱮᱠᱟᱱ ᱥᱳᱱᱟᱢᱩᱦᱤᱢ ᱜᱷᱟᱴ ᱨᱮ ᱢᱤᱫ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱥᱤᱫᱷᱟᱹ ᱠᱮᱢᱮᱨᱟᱢᱮᱱ ᱱᱟᱥᱮᱱᱟᱜ ᱵᱤᱱ ᱫᱮᱠᱷᱟᱣᱟ, ᱡᱟᱦᱟᱸ ᱞᱮᱠᱟ ᱱᱚᱛᱮ ᱨᱮ ᱱᱤᱛᱚᱜ ᱱᱟᱦᱟᱜ ᱱᱚᱣᱟ ᱵᱟᱹᱨᱱᱤ ᱜᱷᱟᱴ ᱨᱮ ᱥᱤᱫᱷᱟᱹ ᱠᱚ ᱵᱮᱱᱟᱣᱮ ᱠᱟᱱᱟ ᱵᱚᱡᱽᱨᱚᱝᱜᱚ ᱵᱟᱞᱤ, ᱢᱮᱱᱫᱚ ᱦᱚᱱᱩᱢᱟᱱ ᱵᱚᱸᱜᱟ ᱠᱚ ᱵᱮᱱᱟᱣᱮ ᱠᱟᱱᱟ᱾ ᱟᱨ ᱦᱤᱱᱫᱩᱛᱛᱚ ᱠᱚᱨᱚᱱ ᱨᱮᱱᱟᱜ ᱚᱠᱟ ᱞᱮᱠᱟᱱ ᱢᱤᱫᱴᱟᱝ ᱥᱚᱲᱚᱡᱚᱱᱛᱨᱚ ᱠᱟᱱᱟ, ᱢᱮᱱᱫᱚ ᱦᱤᱱᱫᱩ ᱨᱟᱥᱴᱨᱚ ᱵᱮᱱᱟᱣ ᱨᱮᱱᱟᱜ ᱡᱟᱦᱟᱸ ᱠᱩᱠᱢᱩ ᱪᱮ ᱠᱚᱞᱯᱚᱱᱟ, ᱟᱭᱢᱟ ᱡᱟᱭᱜᱟ ᱠᱷᱚᱱ ᱜᱮ ᱟᱹᱫᱤᱵᱟᱹᱥᱤ ᱠᱚ ᱥᱟᱦᱟᱭᱮᱫ ᱠᱚᱣᱟ᱾ ᱟᱭᱢᱟ ᱫᱤᱱ ᱠᱷᱚᱱ ᱵᱚᱱ ᱧᱮᱞ ᱟᱠᱟᱫᱼᱟ, ᱢᱤᱫ ᱡᱟᱭᱜᱟ ᱨᱮ ᱚᱠᱟ ᱫᱚ ᱟᱹᱫᱤᱵᱟᱹᱥᱤ ᱠᱚ ᱦᱟᱥᱟ ᱞᱟᱹᱜᱤᱫ ᱠᱚ ᱞᱟᱹᱲᱦᱟᱹᱭ ᱟᱠᱟᱫᱼᱟ, ᱚᱠᱟ ᱞᱟᱹᱜᱤᱫ ᱵᱷᱟᱥᱟ ᱞᱟᱹᱜᱤᱫ ᱠᱚ ᱞᱟᱹᱲᱦᱟᱹᱭ ᱟᱠᱟᱫᱼᱟ᱾ ᱱᱤᱛᱚᱜ ᱫᱷᱚᱨᱚᱢ ᱨᱮᱱᱟᱝ ᱦᱚᱸ ᱱᱚᱝᱠᱟ ᱟᱱᱟᱴ ᱦᱮᱡ ᱟᱠᱟᱱᱟ, ᱡᱟᱦᱟᱸ ᱨᱮ ᱟᱭᱢᱟ ᱡᱟᱭᱜᱟ ᱠᱷᱚᱱ ᱟᱹᱫᱤᱵᱟᱹᱥᱤ ᱠᱚᱠᱚ ᱞᱟᱜᱟ ᱦᱚᱪᱚᱜ ᱠᱟᱱᱟ᱾ ᱴᱷᱤᱠ ᱚᱱᱠᱟᱱᱟᱜ ᱪᱤᱛᱟᱹᱨ ᱥᱟᱱᱟᱢ ᱫᱤᱥᱚᱢ ᱦᱚᱲ ᱠᱚ ᱟᱯᱮ ᱞᱮ ᱧᱮᱞ ᱦᱚᱪᱚᱭᱮᱫ ᱯᱮ ᱛᱟᱦᱮᱸᱫ, ᱡᱟᱦᱟᱸ ᱞᱮᱠᱟ ᱵᱟᱹᱨᱱᱤ ᱜᱷᱟᱴ ᱨᱮ ᱛᱮᱦᱮᱧ ᱦᱚᱱᱩᱢᱟᱱ ᱢᱚᱱᱫᱤᱨ ᱠᱚ ᱵᱮᱱᱟᱣᱮᱫᱼᱟ᱾ ᱱᱚᱣᱟ ᱠᱚ ᱤᱫᱤ ᱠᱟᱛᱮ ᱢᱤᱫ ᱵᱟᱨ ᱦᱚᱲᱟᱜ ᱯᱨᱚᱛᱤᱠᱨᱤᱭᱟ ᱵᱚᱱ ᱦᱟᱛᱟᱣᱟ᱾ ᱛᱮᱦᱮᱧ ᱱᱚᱣᱟ ᱥᱳᱱᱟᱢᱩᱦᱤᱢ ᱵᱟᱹᱨᱱᱤ ᱜᱷᱟᱴ ᱨᱮ ᱢᱮᱱᱟᱜ ᱠᱤᱱ ᱯᱟᱨᱥᱮᱛ ᱜᱚᱢᱠᱮ ᱛᱟᱹᱠᱤᱱ ᱥᱟᱞᱟᱜ ᱢᱤᱫ ᱵᱟᱨ ᱠᱟᱛᱷᱟ ᱵᱚᱱ ᱦᱟᱛᱟᱣᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱡᱚᱦᱟᱨ ᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱱᱚᱣᱟ ᱥᱳᱱᱟᱢᱩᱦᱤ ᱵᱟᱹᱨᱱᱤ ᱜᱷᱟᱴ Development Committee and Tribal Chapter Trust ᱨᱤᱱᱤᱡ ᱯᱨᱮᱥᱤᱰᱮᱱᱴ ᱠᱟᱱᱟᱞᱤᱧ᱾ ᱟᱫᱚ ᱜᱚᱢᱠᱮ, ᱛᱮᱦᱮᱧ ᱡᱟᱦᱟᱸ ᱞᱮᱠᱟ ᱥᱳᱱᱟᱢᱩᱦᱤᱢ ᱜᱷᱟᱴ ᱨᱮ ᱢᱤᱫ ᱫᱤᱠᱩ ᱵᱚᱸᱜᱟ, ᱢᱮᱱᱫᱚ ᱦᱤᱱᱫᱩ ᱫᱷᱚᱨᱚᱢ ᱨᱮᱱᱟᱜ ᱢᱤᱫ ᱵᱚᱡᱽᱨᱚᱝᱜᱤ, ᱢᱮᱱᱫᱚ ᱦᱚᱱᱩᱢᱟᱱ ᱢᱚᱱᱫᱤᱨ ᱢᱤᱫᱴᱟᱝ ᱵᱮᱱᱟᱣ ᱨᱮᱱᱟᱜ ᱱᱚᱰᱮ ᱧᱮᱞᱚᱜᱚᱜ ᱠᱟᱱᱟ᱾ ᱯᱟᱨᱜᱟᱱᱟ ᱢᱚᱦᱚᱞ ᱪᱮᱫ ᱞᱮᱠᱟᱨᱮ ᱱᱚᱰᱮ ᱱᱚᱣᱟ ᱠᱚ ᱦᱩᱭᱩᱜᱚᱜ ᱠᱟᱱᱟ, ᱱᱚᱣᱟ ᱠᱚ ᱤᱫᱤ ᱠᱟᱛᱮ ᱠᱷᱟᱴᱚ ᱢᱚᱱᱚᱛ ᱵᱤᱱ ᱫᱚᱦᱚᱭᱟ᱾ ᱛᱚ ᱜᱚᱴᱟ ᱫᱤᱥᱚᱢ ᱦᱚᱲ ᱵᱚᱱ ᱵᱟᱲᱟᱭᱟ, ᱱᱚᱣᱟ ᱢᱟ ᱥᱳᱱᱟᱢᱩᱦᱤ ᱵᱟᱹᱨᱱᱤ ᱜᱷᱟᱴ ᱠᱟᱱᱟ᱾ ᱟᱨ ᱥᱮᱫᱟᱭ ᱢᱚᱦᱟᱨᱟᱡᱟ ᱚᱢᱚᱞ ᱨᱮ ᱚᱠᱚᱭ ᱨᱟᱡᱟ ᱡᱮ ᱱᱚᱣᱟ ᱦᱟᱥᱟ ᱱᱚᱰᱮ ᱫᱟᱱ ᱞᱮᱫᱟᱭ ᱱᱚᱰᱮ ᱜᱷᱟᱴ ᱞᱟᱹᱜᱤᱫ ᱛᱮ, ᱚᱱᱟ ᱢᱟ ᱱᱤᱛ ᱥᱚᱴᱷᱤᱠ ᱵᱟᱝ ᱵᱟᱲᱟᱭ ᱠᱟᱱᱟ᱾ ᱮᱱᱨᱮᱦᱚᱸ ᱠᱤᱪᱷᱩ ᱦᱟᱯᱲᱟᱢ ᱠᱚ ᱠᱤ ᱯᱟᱨᱜᱟᱱᱟ ᱠᱚ ᱞᱟᱹᱭᱟ ᱡᱮ ᱱᱚᱣᱟ ᱫᱚ 1866 ᱨᱮ ᱱᱚᱣᱟ ᱦᱩᱭ ᱞᱮᱱᱟ ᱢᱮᱱᱛᱮ, ᱫᱟᱱ ᱞᱮᱫᱼᱟ ᱢᱮᱱᱛᱮ ᱦᱚᱸ ᱠᱤᱪᱷᱩ ᱟᱸᱡᱚᱢᱚᱜᱼᱟ᱾ ᱛᱚ ᱮᱱᱨᱮᱦᱚᱸ ᱡᱟᱦᱟᱸᱭ 1866 ᱨᱮᱜᱮ ᱚᱱᱟ ᱞᱟᱦᱟᱭᱮᱱ, ᱠᱤᱱᱛᱩ ᱩᱱ ᱠᱷᱚᱱ ᱜᱮ ᱱᱚᱰᱮ ᱫᱚ ᱜᱷᱟᱴ ᱫᱚ ᱢᱮᱱᱟᱜᱼᱟ᱾ ᱟᱨ ᱱᱚᱣᱟ ᱡᱟᱦᱟᱸᱭ ᱱᱚᱰᱮ ᱵᱚᱱ ᱛᱤᱸᱜᱩ ᱟᱠᱟᱱᱟ, ᱚᱠᱟ ᱥᱮᱫ ᱮᱢ ᱠᱚᱭᱚᱜᱟ ᱚᱱᱛᱮ ᱜᱮ ᱱᱚᱣᱟ ᱫᱚ ᱜᱷᱟᱴ ᱨᱮᱭᱟᱜ, ᱛᱩᱯᱩᱱᱟᱹᱭ ᱜᱷᱟᱴ ᱨᱮᱭᱟᱜ ᱡᱟᱭᱜᱟ ᱠᱟᱱᱟ ᱢᱮᱱᱛᱮ ᱟᱨ ᱜᱷᱟᱴ ᱮᱨᱤᱭᱟ ᱠᱟᱱᱟ ᱢᱮᱱᱛᱮ ᱱᱟᱦᱟᱜ ᱢᱟᱨᱮ ᱟᱵᱚ ᱠᱷᱚᱱ ᱵᱟᱰᱟᱭ ᱟᱹᱜᱩ ᱠᱟᱱᱟ, ᱱᱤᱛ ᱦᱚᱸ ᱛᱟᱦᱮᱸ ᱟᱹᱜᱩ ᱟᱠᱟᱱ ᱜᱮᱭᱟ᱾ ᱟᱫᱚ ᱜᱚᱢᱠᱮ, ᱱᱤᱛᱚᱜ ᱡᱟᱦᱟᱸ ᱞᱮᱠᱟ ᱛᱩᱯᱩᱱᱟᱹᱭ ᱜᱷᱟᱴ ᱨᱮ ᱛᱮᱦᱮᱧ ᱢᱤᱫᱴᱟᱝ ᱵᱚᱡᱽᱨᱚᱝ ᱵᱚᱞᱤᱭᱟᱜ ᱢᱚᱱᱫᱤᱨ ᱵᱚᱱ ᱧᱮᱞᱮᱜᱼᱟ, ᱱᱚᱣᱟ ᱵᱚᱡᱽᱨᱚᱝ ᱵᱚᱞᱤ ᱢᱚᱱᱫᱤᱨ ᱪᱮᱫ ᱞᱮᱠᱟᱨᱮ ᱦᱩᱭᱮᱱᱟ, ᱪᱮᱫ ᱞᱮᱠᱟᱱᱟᱜ, ᱱᱚᱣᱟ ᱠᱚ ᱤᱫᱤ ᱠᱟᱛᱮ ᱪᱮᱫ ᱞᱮᱠᱟ ᱮᱴᱠᱮᱴᱚᱬᱮ ᱢᱮᱱᱟᱜᱼᱟ, ᱱᱚᱣᱟ ᱤᱫᱤ ᱠᱷᱟᱴᱚ ᱫᱷᱟᱨᱟ ᱠᱟᱛᱷᱟ ᱵᱤᱱ ᱫᱚᱦᱚᱭᱟ᱾ ᱱᱚᱣᱟ ᱪᱮᱫ ᱞᱮᱠᱟᱛᱮ ᱦᱩᱭᱱᱟ, ᱚᱱᱟ ᱦᱚᱴᱟᱛ ᱛᱮᱦᱮᱧ ᱛᱟᱹᱨᱤᱠᱷ 22 ᱛᱟᱹᱨᱤᱠᱷ ᱠᱟᱱᱟ᱾ ᱦᱟᱲᱟᱫ ᱦᱩᱲᱩᱫ ᱡᱮᱛᱮ ᱠᱚᱲᱟ ᱠᱚ ᱱᱚᱛᱮ ᱠᱚ ᱦᱮᱡ ᱵᱟᱲᱟᱜ ᱜᱮᱭᱟ, ᱡᱟᱦᱟᱸ ᱟᱞᱮ ᱨᱮᱱ ᱠᱚᱲᱟ ᱠᱚ ᱠᱤ ᱟᱵᱚᱨᱮᱱ ᱱᱚᱣᱟ ᱠᱚᱢᱤᱴᱤ ᱠᱚᱲᱟ ᱠᱚ, ᱩᱱ ᱡᱚᱠᱷᱚᱱ ᱠᱚ ᱧᱮᱞ ᱠᱮᱜᱼᱟ ᱡᱮ ᱤᱴᱟᱹ ᱠᱚ ᱫᱚᱦᱚ ᱟᱠᱟᱫ, ᱪᱮᱫ ᱪᱚ ᱯᱤᱸᱰᱟᱹ ᱞᱮᱠᱟ ᱠᱚ ᱵᱮᱱᱟᱣᱮᱫᱼᱟ᱾ ᱟᱫᱚ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱴᱟᱴᱠᱟ ᱵᱟᱵᱚᱱ ᱵᱟᱲᱟᱭ ᱫᱟᱲᱮᱭᱟᱜᱼᱟ᱾ ᱛᱚ ᱠᱚᱲᱟ ᱠᱚ ᱟᱹᱭᱩᱵ ᱠᱚ ᱨᱚᱯᱚᱲ ᱵᱟᱲᱟᱭᱟ, ᱞᱟᱹᱭ ᱠᱮᱜᱼᱟ ᱪᱮᱫ ᱪᱚᱠᱚ ᱪᱤᱠᱟᱹᱭᱮᱫᱼᱟ᱾ ᱟᱫᱚ ᱧᱮᱞᱟᱵᱚᱱ ᱛᱚ ᱦᱚᱞᱟ, 21 ᱛᱟᱹᱨᱤᱠᱷ ᱥᱮᱛᱟᱜ ᱡᱚᱠᱷᱚᱱ ᱦᱚᱞᱟ ᱞᱮ ᱦᱮᱡ ᱮᱱᱟ, ᱤᱱᱟᱹ ᱛᱮᱜᱮ ᱱᱟᱦᱟᱜ ᱱᱚᱰᱮ ᱟᱵᱚ ᱦᱚᱱᱩᱢᱟᱱ ᱢᱩᱨᱛᱤ ᱠᱚ ᱛᱷᱟᱯᱚᱱ ᱟᱠᱟᱫᱮᱭᱟ, ᱥᱟᱶᱛᱮ ᱚᱱᱠᱟ ᱟᱠᱚᱣᱟᱜ ᱯᱚᱛᱠᱟ ᱠᱚ ᱟᱠᱟ ᱟᱠᱟᱫᱼᱟ᱾ ᱛᱚ ᱟᱞᱮ ᱥᱟᱸᱜᱮ ᱥᱟᱝ ᱠᱚᱲᱟ ᱠᱚ ᱡᱮᱛᱠᱤ ᱞᱳᱠᱟᱞ ᱞᱮ ᱛᱟᱦᱮᱸ ᱠᱟᱱᱟ, 30-40 ᱦᱚᱲ ᱞᱮ ᱡᱟᱣᱨᱟᱭᱮᱱᱟ᱾ ᱡᱟᱣᱨᱟ ᱠᱟᱛᱮ ᱞᱮ ᱜᱟᱯᱟᱞᱢᱟᱨᱟᱣ ᱵᱟᱲᱟᱭᱮᱱᱟᱞᱮ᱾ ᱠᱷᱚᱵᱚᱨ ᱠᱚᱞᱮ ᱵᱟᱲᱟᱭ ᱵᱟᱲᱟ ᱠᱟᱛᱮ ᱥᱚᱡᱷᱮ ᱞᱮ ᱪᱟᱞᱟᱣ ᱮᱱᱟ ᱠᱚᱞᱮᱠᱴᱚᱨ ᱥᱟᱞᱟᱜ ᱧᱟᱯᱟᱢᱚᱜ ᱞᱟᱹᱜᱤᱫ᱾ ᱱᱚᱣᱟ ᱤᱫᱤ ᱠᱟᱛᱮ ᱠᱚᱞᱮᱠᱴᱚᱨ ᱴᱷᱮᱱ ᱦᱚᱸᱞᱮ ᱡᱚᱲᱟᱣ ᱟᱠᱟᱫᱟ, ᱟᱞᱳᱪᱚᱱᱟ ᱟᱠᱟᱫ ᱞᱮ᱾ ᱥᱟᱶᱛᱮ ᱟᱵᱚ ᱴᱟᱣᱩᱱ ᱛᱷᱟᱱᱟ ᱨᱮ FIR ᱦᱚᱸᱞᱮ ᱮᱢ ᱟᱠᱟᱫ ᱞᱮ᱾ ᱛᱚ ᱚᱱᱟ ᱜᱮ ᱪᱟᱹᱞᱩ ᱟᱠᱟᱱ ᱜᱮᱭᱟ᱾ ᱥᱟᱶᱛᱮ ᱵᱮᱥ ᱢᱟ ᱵᱟᱝ ᱵᱩᱡᱷᱟᱹᱜ ᱠᱟᱱ ᱜᱮᱭᱟ ᱡᱚᱠᱷᱚᱱ ᱴᱟᱴᱠᱟ ᱦᱩᱭ ᱟᱠᱟᱱᱟ᱾ ᱛᱚ ᱚᱱᱟ ᱥᱟᱞᱟᱜ ᱛᱮ ᱞᱟᱹᱲᱦᱟᱹᱭ ᱦᱚᱸ ᱪᱟᱹᱞᱩ ᱟᱠᱟᱱ ᱜᱮᱭᱟ᱾ ᱥᱟᱶᱛᱮ ᱱᱚᱣᱟ ᱞᱮ ᱩᱭᱦᱟᱹᱨᱟ ᱛᱮᱦᱮᱧ ᱯᱨᱚᱥᱟᱥᱚᱱ ᱢᱤᱫ ᱥᱚᱯᱛᱟᱦᱚ ᱵᱷᱤᱛᱨᱤ ᱨᱮ ᱡᱩᱫᱤ ᱡᱟᱦᱟᱱᱟᱜ ᱟᱭᱟᱜ ᱱᱚᱣᱟ ᱨᱮ ᱯᱚᱫᱚᱠᱷᱮᱯ ᱵᱟᱭ ᱦᱟᱛᱟᱣᱟ, ᱪᱮᱫᱟᱜ ᱥᱮ ᱱᱚᱣᱟ ᱫᱚ ᱟᱵᱚ ᱜᱷᱟᱴ ᱡᱟᱭᱜᱟ ᱨᱮ ᱪᱷᱟᱹᱛᱤᱠ ᱵᱚᱸᱜᱟ ᱥᱮ ᱱᱚᱰᱮ ᱛᱷᱟᱯᱚᱱ ᱫᱚ ᱵᱟᱭ ᱡᱩᱛ ᱠᱟᱱ ᱜᱮᱭᱟ᱾ ᱟᱨ ᱱᱚᱣᱟ ᱦᱚᱸ ᱧᱤᱫᱟᱹ ᱵᱷᱤᱛᱤᱨ ᱨᱮᱠᱚ ᱠᱟᱹᱢᱤ ᱟᱠᱟᱫᱼᱟ᱾ ᱡᱩᱫᱤ ᱟᱠᱚ ᱥᱚᱛ ᱠᱷᱚᱱ ᱛᱮᱠᱚ ᱢᱮᱱᱠᱷᱟᱱ ᱫᱤᱱ ᱵᱮᱲᱟ ᱠᱚ ᱠᱟᱹᱢᱤ ᱠᱮᱭᱟ ᱡᱚᱛᱚᱣᱟᱜ ᱵᱟᱲᱟᱭ ᱠᱟᱛᱮ᱾ ᱱᱚᱣᱟ ᱫᱚ ᱡᱮᱦᱮᱛᱩ ᱟᱵᱚᱣᱟᱜ ᱱᱚᱰᱮ ᱟᱵᱚᱣᱟᱜ ᱵᱤᱥᱣᱟᱥ ᱟᱥᱛᱷᱟ ᱪᱮᱛᱟᱱ ᱨᱮ ᱱᱚᱣᱟ ᱫᱚ ᱢᱤᱫᱴᱮᱱ ᱮᱴᱠᱮᱴᱚᱬᱮ ᱠᱚ ᱚᱰᱚᱠ ᱠᱮᱜᱼᱟ᱾ ᱟᱨ ᱚᱱᱟ ᱫᱚ ᱫᱩᱰᱷᱚ ᱞᱮ ᱵᱤᱨᱳᱫᱟ᱾ ᱟᱨ ᱵᱤᱨᱳᱫ ᱞᱟᱹᱜᱤᱫ ᱛᱮᱦᱚᱸ ᱫᱤᱥᱚᱢ ᱦᱚᱲ ᱡᱚᱲᱟᱣ ᱞᱟᱹᱜᱤᱫ ᱛᱮᱦᱚᱸ ᱞᱮ ᱤᱭᱟᱹ᱾ ᱟᱨ ᱡᱮᱦᱮᱛᱩ ᱱᱚᱣᱟ ᱜᱷᱟᱴ ᱫᱚ ᱟᱞᱮ ᱵᱟᱹᱨᱤᱯᱟᱫᱟ ᱦᱚᱲ ᱥᱮ ᱱᱚᱣᱟ ᱥᱳᱱᱟᱢᱩᱦᱤ ᱦᱚᱲ ᱥᱩᱢᱩᱝᱟᱜ ᱫᱚ ᱵᱟᱝ ᱠᱟᱱᱟ, ᱫᱤᱥᱚᱢ ᱦᱚᱲᱟᱜ ᱠᱟᱱᱟ ᱵᱚᱱ, ᱥᱮ ᱢᱤᱫ ᱢᱟᱭᱟᱢ ᱨᱤᱱ ᱠᱟᱱᱟ ᱵᱚᱱ, ᱢᱤᱫ ᱫᱟᱜ ᱛᱮ ᱟᱹᱛᱩ ᱨᱤᱱ ᱠᱟᱱᱟ ᱵᱚᱱ᱾ ᱱᱚᱣᱟ ᱜᱷᱟᱴ ᱡᱮᱦᱮᱛᱩ ᱥᱟᱱᱟᱢ ᱫᱤᱥᱚᱢ ᱦᱚᱲᱟᱜ ᱠᱟᱱ ᱛᱟᱵᱚᱱᱟ, ᱛᱚ ᱚᱱᱟᱛᱮ ᱡᱩᱫᱤ ᱯᱨᱚᱥᱟᱥᱚᱱ ᱪᱮᱫ ᱦᱚᱸ ᱯᱚᱫᱚᱠᱷᱮᱯ ᱵᱟᱭ ᱦᱟᱛᱟᱣᱟ, ᱱᱚᱣᱟ ᱫᱚ ᱥᱟᱱᱟᱢ ᱫᱤᱥᱚᱢ ᱢᱟᱹᱡᱷᱤ ᱠᱚ, ᱯᱟᱨᱜᱟᱱᱟ ᱠᱚ, ᱥᱟᱶᱛᱮ ᱟᱵᱚ ᱡᱚᱛᱚ ᱠᱷᱮᱨᱣᱟᱲ ᱵᱚᱝᱥᱚ ᱨᱤᱱ ᱡᱚᱛᱚ ᱜᱮ ᱠᱚᱢᱤᱴᱤ ᱠᱚ ᱢᱮᱱᱟᱜ ᱠᱚᱣᱟ, ᱥᱟᱶᱛᱮ ᱡᱚᱛᱚ ᱴᱷᱮᱱ ᱜᱮ ᱱᱟᱦᱟᱜ ᱱᱮᱦᱚᱨ ᱥᱮᱴᱮᱨᱚᱜᱼᱟ᱾ ᱟᱨ ᱱᱚᱣᱟ ᱫᱚ ᱵᱮᱥ ᱴᱷᱤᱠ ᱫᱨᱤᱲᱦᱚ ᱵᱤᱨᱳᱫᱷᱟᱵᱚᱱ᱾ ᱟᱨ ᱱᱚᱰᱮ ᱫᱚ ᱡᱟᱦᱟᱸ ᱞᱮᱠᱟᱛᱮ ᱱᱚᱰᱮ ᱠᱷᱚᱱ ᱵᱚᱱ ᱚᱪᱚᱜ ᱦᱚᱪᱚᱭ ᱜᱮᱭᱟ ᱯᱨᱚᱥᱟᱥᱚᱱ᱾ ᱟᱨ ᱡᱩᱫᱤ ᱵᱟᱭ ᱚᱪᱚᱜᱟ, ᱛᱟᱦᱚᱞᱮ ᱫᱚ ᱡᱳᱨ ᱠᱟᱛᱮ ᱦᱚᱸ ᱱᱚᱰᱮ ᱟᱵᱚ ᱱᱚᱣᱟ ᱫᱚᱵᱚᱱ ᱥᱟᱦᱟ ᱠᱚᱜᱮᱭᱟ᱾ ᱱᱩᱭ ᱵᱚᱸᱜᱟ ᱫᱚ ᱟᱵᱚᱣᱟᱜ ᱱᱚᱣᱟ ᱠᱷᱮᱨᱣᱟᱲ ᱥᱤᱢᱟᱹ ᱨᱮᱭᱟᱜ ᱱᱚᱣᱟ ᱡᱮ ᱜᱷᱟᱴ ᱨᱮᱭᱟᱜ ᱥᱤᱢᱟᱹ ᱠᱷᱚᱱ ᱫᱚ ᱱᱩᱠᱩ ᱫᱚᱵᱚᱱ ᱚᱪᱚᱜ ᱠᱚᱜᱮᱭᱟ᱾ ᱟᱨ ᱱᱚᱣᱟ ᱫᱚᱞᱮ ᱥᱚᱡᱷᱮ ᱠᱟᱱᱟ᱾ ᱡᱚᱦᱟᱨ ᱜᱮ᱾ ᱟᱹᱞᱤᱧᱟᱜ ᱩᱯᱨᱩᱢ ᱫᱚ ᱦᱩᱪᱤ ᱥᱤᱨᱯᱚᱫᱚᱧ ᱟᱹᱛᱩ ᱨᱤᱱᱤᱡ ᱢᱟᱹᱡᱷᱤ ᱜᱚᱢᱠᱮ ᱠᱟᱱᱟᱞᱤᱧ, ᱱᱚᱣᱟ ᱵᱟᱡᱟᱨ ᱥᱤᱨᱯᱚᱫᱚᱧ ᱟᱹᱛᱩ ᱨᱤᱱ᱾ ᱱᱚᱰᱮ ᱟᱹᱰᱤ ᱫᱩᱠ ᱞᱮ ᱵᱩᱡᱷᱟᱹᱣᱮᱫᱼᱟ᱾ ᱱᱚᱣᱟ ᱫᱚ ᱨᱟᱡᱽ ᱟᱢᱚᱞ, ᱟᱞᱮ ᱯᱟᱹᱦᱤᱞ ᱟᱭᱢᱟ ᱦᱟᱲᱟᱢ ᱠᱷᱚᱱᱟᱜ, ᱩᱱᱠᱩ ᱦᱚᱸ ᱯᱟᱞᱮ ᱟᱞᱮ ᱜᱚᱲᱚᱢ ᱦᱟᱲᱟᱢ ᱠᱚᱦᱚᱸ ᱵᱟᱠᱚ ᱵᱟᱲᱟᱭᱟ ᱡᱮ ᱱᱚᱣᱟ ᱜᱷᱟᱴ, ᱱᱚᱣᱟ ᱫᱚ ᱠᱮᱵᱚᱞ ᱠᱚ ᱵᱟᱲᱟᱭᱟ ᱡᱮ ᱨᱟᱡᱽ ᱟᱢᱚᱞ ᱨᱮ ᱦᱩᱭ ᱟᱠᱟᱱᱟ ᱟᱨ ᱨᱟᱡᱽ ᱮ ᱮᱢ ᱟᱠᱟᱫ ᱞᱮᱭᱟ᱾ ᱱᱚᱣᱟ ᱫᱚ ᱟᱞᱮᱭᱟᱜ ᱥᱚᱢᱯᱚᱛᱤ ᱠᱟᱱᱟ, ᱱᱚᱣᱟ ᱫᱚ ᱟᱞᱮᱭᱟᱜ ᱡᱟᱹᱛᱤ ᱯᱨᱚᱛᱷᱟ ᱡᱟᱭᱜᱟ ᱠᱟᱱᱟ᱾ ᱟᱨ ᱱᱚᱰᱮ ᱫᱤᱠᱩ ᱪᱤᱠᱟᱹ ᱟᱠᱟᱫ ᱵᱚᱱᱟ ᱠᱚ, ᱡᱳᱨ ᱡᱚᱵᱚᱥᱛᱤ ᱱᱩᱠᱩ ᱢᱤᱫᱴᱟᱝ ᱧᱩᱛ ᱧᱤᱫᱟᱹ ᱴᱷᱟᱹᱠᱩᱨ ᱠᱚ ᱵᱟᱹᱭᱥᱟᱹᱣ ᱠᱟᱛᱮ ᱱᱚᱣᱟ ᱡᱟᱦᱟᱸ ᱥᱚᱨᱠᱟᱨᱮ ᱮᱢᱟᱜ ᱞᱮ ᱛᱟᱦᱮᱸᱫ, ᱱᱚᱣᱟ ᱠᱚᱢᱤᱭᱩᱱᱤᱴᱤ ᱦᱚᱞ, ᱚᱱᱟ ᱥᱟᱭᱤᱰ ᱨᱮ ᱛᱤᱱᱟᱹᱜ ᱡᱮ ᱛᱤᱱ ᱢᱟᱨᱟᱝ ᱡᱟᱭᱜᱟ ᱛᱟᱦᱮᱸ ᱠᱟᱱᱟ, ᱥᱚᱨᱠᱟᱨᱮ ᱮᱢᱟᱜ ᱞᱮ ᱛᱟᱦᱮᱸᱫ ᱱᱚᱣᱟ ᱴᱳᱴᱟᱞ, ᱚᱱᱟ ᱫᱚ ᱪᱤᱠᱟᱹ ᱟᱠᱟᱫ ᱧᱩᱛ ᱧᱤᱫᱟᱹ ᱱᱩᱠᱩ ᱫᱤᱠᱩ, ᱛᱤᱱᱟᱹᱜ ᱜᱟᱱ ᱫᱤᱠᱩ ᱪᱚ ᱟᱠᱚᱣᱟᱜ ᱱᱚᱣᱟ ᱡᱟᱭᱜᱟ ᱢᱟᱹᱨᱩ ᱞᱟᱹᱜᱤᱫ᱾ ᱟᱨ ᱴᱷᱟᱹᱠᱩᱨ ᱠᱚ ᱵᱟᱹᱭᱥᱟᱹᱣ ᱠᱟᱫᱮᱭᱟ᱾ ᱟᱹᱞᱤᱧ ᱡᱚᱛᱚ ᱥᱟᱱᱟᱢᱤᱭᱟᱹ ᱵᱷᱚᱸᱡᱽ ᱡᱟᱠ ᱨᱮᱱ, ᱵᱷᱚᱸᱡᱽ ᱵᱟᱦᱨᱮ ᱨᱮᱱ ᱟᱨ ᱳᱰᱤᱥᱟ, ᱳᱰᱤᱥᱟ ᱵᱟᱦᱨᱮ ᱨᱮᱱ ᱡᱟᱦᱟᱸ ᱛᱤᱱᱟᱹᱜ ᱠᱚ ᱱᱚᱣᱟ ᱱᱟᱹᱭ ᱜᱷᱟᱴ ᱠᱚ ᱢᱟᱲᱟᱝ ᱯᱟᱹᱦᱤᱞ, ᱱᱚᱣᱟ ᱫᱚ ᱟᱹᱰᱤ ᱢᱟᱨᱮ ᱜᱷᱟᱴ ᱠᱟᱱᱟ, ᱩᱱᱠᱩ ᱢᱟᱹᱡᱷᱤ ᱜᱚᱢᱠᱮ ᱟᱨ ᱩᱱᱠᱩ ᱟᱹᱛᱩ ᱴᱚᱞᱟ ᱦᱚᱲ ᱴᱷᱮᱱ ᱞᱤᱧ ᱱᱮᱦᱚᱨᱮᱜᱼᱟ, ᱡᱩᱫᱤ ᱟᱞᱮ ᱥᱚᱨᱠᱟᱨ ᱴᱷᱮᱱ ᱞᱮ ᱫᱩᱣᱟᱨᱚᱥᱛᱷᱚ ᱟᱠᱟᱱᱟ, ᱩᱱᱠᱩ ᱡᱩᱫᱤ ᱥᱚᱨᱠᱟᱨ ᱵᱟᱭ ᱵᱩᱡᱷᱟᱹᱣᱟ, ᱵᱟᱫᱽᱫᱷᱚᱛᱟ ᱟᱞᱮ ᱢᱤᱫᱴᱟᱝ ᱥᱴᱮᱯ ᱞᱮ ᱦᱟᱛᱟᱣᱟ, ᱜᱚᱴᱟ ᱵᱷᱚᱸᱡᱽ ᱫᱤᱥᱚᱢ ᱡᱟᱠ, ᱵᱷᱚᱸᱡᱽ ᱵᱟᱦᱨᱮ ᱠᱚᱨᱮ ᱨᱮᱦᱚᱸ ᱟᱞᱮ ᱱᱚᱣᱟ ᱫᱚ ᱵᱟᱞᱮ ᱯᱟᱹᱛᱭᱟᱹᱣᱟᱜᱼᱟ᱾ ᱱᱩᱠᱩ ᱴᱷᱟᱹᱠᱩᱨ ᱫᱮᱵᱛᱟ ᱠᱚᱫᱚ ᱵᱟᱞᱮ ᱯᱟᱹᱛᱭᱟᱹᱣ ᱟᱠᱚᱣᱟ᱾ ᱱᱩᱠᱩ ᱫᱚ ᱡᱟᱦᱟᱸ ᱞᱮᱠᱟ ᱛᱮᱜᱮ ᱞᱮ ᱚᱪᱚᱜ ᱥᱟᱹᱨᱤ ᱠᱚᱜᱮᱭᱟ᱾ ᱵᱟᱰᱟᱭ ᱦᱤᱥᱟᱹᱵ ᱫᱚ ᱡᱮ ᱱᱩᱠᱩ ᱫᱚ ᱱᱚᱣᱟ ᱡᱟᱭᱜᱟ ᱢᱤᱫ ᱥᱮᱨᱢᱟ ᱦᱟᱞᱟ ᱱᱚᱣᱟ ᱡᱟᱭᱜᱟ ᱟᱵᱟᱫ ᱞᱮᱫ ᱛᱟᱦᱮᱸᱫ ᱞᱮ, ᱥᱚᱨᱠᱟᱨᱮ ᱮᱢᱟᱜ ᱞᱮ ᱛᱟᱦᱮᱸᱫ᱾ ᱱᱚᱣᱟ ᱟᱵᱟᱫ ᱞᱮᱱᱟ ᱢᱤᱫ ᱥᱮᱨᱢᱟ ᱦᱟᱹᱵᱤᱡ ᱱᱚᱝᱠᱟ ᱛᱟᱦᱮᱸ ᱠᱟᱱᱟ᱾ ᱱᱚᱣᱟ ᱫᱚ ᱟᱠᱚ ᱢᱤᱫᱴᱟᱝ ᱠᱚ ᱧᱮᱞ ᱠᱮᱜᱼᱟ, ᱩᱱᱟᱹᱜ ᱥᱮᱨᱢᱟ ᱧᱩᱨ ᱫᱚᱦᱚ ᱟᱠᱟᱱᱟ, ᱜᱤᱰᱤ ᱫᱚᱦᱚ ᱟᱠᱟᱱᱟ, ᱚᱱᱟ ᱵᱟᱲᱟᱭ ᱛᱩᱞᱩᱡ ᱜᱮ ᱱᱩᱠᱩ ᱫᱚ ᱥᱟᱱᱛᱟᱲᱟᱜ ᱢᱟᱹᱱ ᱟᱨ ᱱᱚᱣᱟ ᱫᱷᱚᱨᱚᱢ ᱪᱚᱴ ᱨᱮ ᱠᱷᱮᱞ ᱞᱟᱹᱜᱤᱫ ᱠᱚ ᱱᱚᱣᱟ ᱫᱚᱠᱚ ᱥᱴᱮᱯ ᱠᱚ ᱦᱟᱛᱟᱣ ᱟᱠᱟᱫᱼᱟ᱾ ᱱᱩᱠᱩ ᱫᱚ ᱟᱨ ᱮᱴᱟᱜ ᱠᱷᱮᱛᱨᱚ ᱛᱮᱫᱚ ᱵᱟᱠᱚ ᱤᱭᱟᱹ ᱞᱮᱫ, ᱴᱷᱟᱹᱠᱩᱨ ᱠᱚ ᱵᱟᱹᱭᱥᱟᱹᱣ ᱠᱮᱫᱮᱭᱟ ᱡᱮ ᱠᱷᱮᱛᱨᱚ ᱨᱮ ᱱᱩᱠᱩ ᱥᱟᱱᱛᱟᱲ ᱱᱚᱣᱟ ᱟᱞᱚ ᱠᱚ ᱡᱚᱴᱮᱫ ᱢᱟ, ᱱᱚᱣᱟ ᱥᱟᱱᱛᱟᱲ ᱥᱚᱢᱟᱡᱽ ᱟᱞᱚ ᱠᱚ ᱡᱚᱴᱮᱫ ᱢᱟ, ᱱᱚᱣᱟ ᱥᱟᱨᱱᱟ ᱫᱷᱚᱨᱢᱚ ᱟᱞᱚ ᱠᱚ ᱦᱮᱡ ᱫᱟᱲᱮᱭᱟᱜ ᱢᱟ, ᱱᱚᱣᱟ ᱜᱷᱟᱴ ᱨᱮ ᱟᱞᱚ ᱠᱚ ᱛᱩᱯᱩ᱾ ᱛᱮᱦᱮᱧ ᱱᱚᱰᱮ ᱴᱷᱟᱹᱠᱩᱨ ᱠᱚ ᱵᱟᱹᱭᱥᱟᱹᱣ ᱮᱫᱟ, ᱜᱟᱯᱟ ᱫᱤᱱ ᱠᱚ ᱢᱮᱱᱟ, "ᱟᱯᱮ ᱱᱚᱰᱮ ᱪᱮᱫᱟᱜ ᱯᱮ ᱦᱤᱡᱩᱜ ᱠᱟᱱᱟ ᱛᱩᱯᱩ? ᱱᱚᱣᱟ ᱟᱞᱮᱭᱟᱜ ᱢᱚᱱᱫᱤᱨ ᱚᱯᱚᱵᱤᱛᱨᱚᱜᱼᱟ, ᱟᱯᱮ ᱡᱟᱝ ᱵᱟᱦᱟ ᱯᱮ ᱟᱹᱜᱩᱭᱮᱫᱼᱟ᱾" ᱫᱷᱤᱱᱟᱹᱝ ᱱᱚᱣᱟ ᱫᱚ ᱟᱵᱚ ᱟᱹᱫᱤᱵᱟᱹᱥᱤ ᱠᱚ ᱡᱟᱦᱟᱸ ᱛᱤᱱᱟᱹᱜ ᱥᱟᱱᱟᱢᱤᱭᱟᱹ, ᱱᱩᱠᱩ ᱫᱚ ᱟᱵᱚ ᱠᱚ ᱞᱟᱜᱟ ᱵᱚᱱ ᱞᱟᱹᱜᱤᱫ ᱛᱮᱠᱚ ᱱᱚᱣᱟ ᱠᱚ ᱤᱭᱟᱹ ᱟᱠᱟᱫᱼᱟ᱾ ᱥᱟᱸᱫᱮᱥ ᱛᱟᱦᱮᱱᱟ, ᱵᱟᱞᱮ ᱥᱟᱠᱟᱢ ᱱᱤᱭᱩᱡᱽ ᱨᱮ ᱥᱟᱱᱟᱢ ᱫᱤᱥᱚᱢ ᱦᱚᱲ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱫᱤᱥᱚᱢ ᱦᱚᱲ ᱠᱚ ᱞᱟᱹᱜᱤᱫ ᱚᱠᱟ ᱞᱮᱠᱟᱱ ᱵᱮᱣᱨᱟ ᱛᱟᱦᱮᱱᱟ? ᱫᱤᱥᱚᱢ ᱦᱚᱲ ᱴᱷᱮᱱ ᱱᱤᱱᱟᱹᱜ ᱞᱤᱧ ᱱᱮᱦᱚᱨᱮᱜᱼᱟ, ᱡᱩᱫᱤ ᱟᱵᱚ ᱵᱟᱵᱚᱱ ᱢᱤᱫᱚᱜᱼᱟ, ᱟᱵᱚᱣᱟᱜ ᱨᱚᱲ ᱵᱟᱵᱚᱱ ᱩᱨᱤᱡᱟ, ᱟᱵᱚ ᱢᱤᱫ ᱛᱮ ᱵᱟᱵᱚᱱ ᱛᱟᱲᱟᱢᱟ, ᱛᱟᱦᱚᱞᱮ ᱱᱚᱝᱠᱟ ᱱᱤᱛᱚᱜ ᱜᱚᱴᱟ ᱜᱮ ᱱᱩᱠᱩ ᱫᱤᱠᱩ ᱜᱮ ᱜᱚᱴᱟ ᱠᱚ ᱟᱵᱟᱫ ᱠᱮᱜᱼᱟ, ᱤᱱᱠᱨᱳᱪ ᱠᱚ ᱫᱚᱠᱷᱚᱞ ᱠᱮᱜᱼᱟ, ᱦᱚᱲᱟᱜ ᱡᱟᱭᱜᱟ ᱠᱚ ᱫᱚᱠᱷᱚᱞ ᱠᱮᱜᱼᱟ᱾ ᱱᱚᱜᱼᱚᱭ ᱱᱤᱛᱚᱜ ᱟᱵᱚᱣᱟᱜ ᱜᱟᱲ ᱠᱚᱨᱮ ᱦᱚᱸ ᱦᱚᱲ ᱠᱚ ᱵᱚᱞᱚᱱ ᱠᱟᱱᱟ᱾ ᱱᱩᱠᱩ ᱫᱚ ᱟᱵᱚ ᱫᱚ ᱡᱷᱚᱛᱚ ᱢᱤᱫ ᱡᱩᱴ ᱠᱟᱛᱮ ᱵᱚᱱ ᱵᱤᱨᱳᱫᱷ ᱠᱚᱣᱟ᱾ ᱵᱤᱨᱳᱫᱷ ᱠᱟᱛᱮ ᱱᱚᱣᱟ ᱱᱚᱝᱠᱟᱱᱟᱜ ᱡᱤᱱᱤᱥ ᱠᱚᱫᱚ ᱵᱚᱱ ᱚᱪᱚᱜ ᱩᱛᱟᱹᱨᱟ᱾ ᱡᱩᱫᱤ ᱥᱚᱨᱠᱟᱨᱟᱜ ᱛᱷᱨᱳ ᱛᱮ ᱦᱩᱭᱮᱱᱟ, ᱥᱚᱨᱠᱟᱨ ᱱᱤᱛᱚᱜ ᱡᱟᱦᱟᱸᱭ ᱥᱚᱨᱠᱟᱨ ᱢᱳᱦᱚᱱ ᱢᱟᱹᱡᱷᱤ ᱢᱮᱱᱟᱭᱟ, ᱵᱷᱟᱡᱽᱯᱟ ᱥᱚᱨᱠᱟᱨ, ᱩᱱᱠᱩ ᱴᱷᱮᱱ ᱦᱚᱸ ᱟᱞᱮ ᱞᱮ ᱠᱟᱹᱴᱤᱡ ᱞᱮ ᱱᱮᱦᱚᱨᱟ, ᱡᱩᱫᱤ ᱵᱟᱭ ᱵᱩᱡᱷᱟᱹᱣ ᱞᱮ, ᱵᱟᱫᱽᱫᱷᱚᱛᱟ ᱟᱵᱚ ᱥᱟᱱᱛᱟᱲᱟᱜ ᱩᱱᱟᱹᱜ ᱦᱚᱸ ᱫᱟᱲᱮ ᱢᱮᱱᱟᱜᱼᱟ᱾ ᱟᱵᱚ ᱫᱚ ᱱᱩᱠᱩ ᱫᱚ ᱥᱤᱫᱷᱩ ᱠᱟᱹᱱᱦᱩ ᱢᱟᱭᱟᱢ ᱨᱮᱱ ᱜᱟᱲ ᱠᱟᱱᱟ ᱵᱚᱱ᱾ ᱟᱵᱚ ᱫᱚ ᱯᱚᱱᱰᱤᱛ ᱨᱚᱜᱷᱩᱱᱟᱛᱷ ᱢᱩᱨᱢᱩ ᱞᱮᱠᱟᱱ ᱜᱩᱨᱩ ᱜᱚᱢᱠᱮ ᱢᱟᱭᱟᱢ ᱨᱮᱱ ᱦᱟᱹᱴᱤᱧ ᱦᱚᱲ ᱠᱟᱱᱟ ᱵᱚᱱ᱾ ᱟᱵᱚ ᱫᱚ ᱱᱚᱝᱠᱟᱱᱟᱜ ᱦᱚᱲ, ᱱᱚᱣᱟ ᱧᱮᱞ ᱠᱟᱛᱮ ᱫᱚ ᱵᱟᱵᱚᱱ ᱵᱚᱛᱚᱨᱚᱜᱼᱟ, ᱠᱤᱝᱵᱟ ᱟᱵᱚ ᱫᱚ ᱵᱟᱵᱚᱱ ᱫᱩᱲᱩᱵ ᱛᱷᱤᱨᱚᱜᱼᱟ᱾ ᱱᱚᱣᱟ ᱞᱟᱹᱜᱤᱫ ᱛᱮ ᱞᱟᱹᱲᱦᱟᱹᱭ, ᱟᱵᱚ ᱞᱟᱹᱲᱦᱟᱹᱭ ᱞᱟᱹᱜᱤᱫ, ᱞᱟᱹᱲᱦᱟᱹᱭ ᱞᱟᱹᱲᱦᱟᱹᱭ ᱛᱮ ᱟᱵᱚᱣᱟᱜ ᱡᱤᱣᱤ ᱪᱟᱞᱟᱜ ᱨᱮᱦᱚᱸ ᱪᱟᱞᱟᱣ ᱦᱚᱪᱚᱱᱚᱜ, ᱵᱟᱹᱠᱤ ᱟᱵᱚ ᱫᱚ, ᱟᱵᱚ ᱱᱤᱛᱚᱜ ᱵᱚᱱ ᱟᱲᱟᱜ ᱠᱚᱣᱟ, ᱟᱵᱚᱨᱮᱱ ᱜᱤᱫᱽᱨᱟᱹ ᱯᱤᱫᱽᱨᱟᱹ, ᱟᱵᱚᱣᱟᱜ ᱯᱩᱨᱵᱚ ᱯᱩᱨᱩᱥ ᱟᱵᱚ ᱠᱚ ᱤᱭᱟᱹ ᱵᱚᱱ ᱞᱟᱹᱜᱤᱫ, ᱢᱩᱪᱟᱹᱫ ᱵᱚᱱ ᱞᱟᱹᱜᱤᱫ ᱠᱚ ᱤᱭᱟᱹ ᱠᱚ ᱪᱟᱹᱞᱩ ᱟᱠᱟᱫᱼᱟ᱾ ᱚᱱᱟ ᱠᱷᱟᱹᱛᱤᱨ ᱞᱤᱧ ᱞᱟᱹᱭᱮᱫᱼᱟ, ᱥᱟᱱᱟᱢᱤᱭᱟᱹ ᱡᱷᱚᱛᱚ ᱢᱟᱹᱡᱷᱤ ᱜᱚᱢᱠᱮ, ᱡᱟᱦᱟᱸ ᱛᱤᱱᱟᱹᱜ ᱵᱚᱱ ᱢᱮᱱᱟᱜ ᱵᱚᱱᱟ, ᱡᱷᱚᱛᱚ ᱵᱚᱱ ᱠᱮᱴᱮᱡᱚᱜ ᱢᱟ᱾ ᱱᱚᱣᱟ ᱡᱩᱫᱤ ᱵᱚᱱ, ᱱᱚᱣᱟ ᱵᱷᱤᱰᱤᱭᱳ ᱵᱚᱱ ᱧᱮᱞ ᱟᱠᱟᱫᱼᱟ, ᱥᱚᱸᱜᱮ ᱜᱮ ᱱᱚᱣᱟ ᱟᱵᱚ ᱡᱳᱜᱟᱡᱳᱜᱽ ᱢᱟ, ᱱᱚᱣᱟ ᱥᱳᱱᱟᱢᱩᱦᱤ ᱛᱩᱯᱩᱱᱟᱹᱭ ᱜᱷᱟᱴ ᱠᱷᱟᱹᱛᱤᱨ ᱵᱚᱱ ᱡᱷᱚᱛᱚ ᱦᱚᱲ ᱵᱚᱱ ᱩᱰᱩᱠᱚᱜ ᱢᱟ᱾ ᱡᱟᱦᱟᱸ ᱨᱮ ᱛᱮᱦᱮᱧ ᱵᱟᱨᱤᱯᱚᱫᱟ ᱵᱟᱹᱨᱱᱤ ᱜᱷᱟᱴ ᱨᱮᱱᱟᱝ ᱢᱤᱫ ᱵᱟᱨ ᱪᱤᱛᱟᱹᱨ ᱥᱟᱱᱟᱢ ᱫᱤᱥᱚᱢ ᱦᱚᱲ ᱞᱮ ᱧᱮᱞ ᱦᱚᱪᱚᱭᱮᱫ ᱯᱮ ᱛᱟᱦᱮᱸᱫ᱾ ᱟᱨ ᱚᱱᱠᱟ ᱜᱮ ᱢᱤᱫ ᱥᱳᱥᱟᱞ ᱥᱮ ᱟᱨ ᱛᱮᱦᱮᱧ ᱯᱚᱞᱤᱴᱤᱠᱟᱞᱤ ᱡᱟᱦᱟᱸ ᱱᱚᱣᱟ ᱮᱨᱤᱭᱟ ᱠᱷᱚᱱ ᱠᱤᱱ ᱱᱮᱛᱨᱤᱛᱵᱚᱭᱮᱫᱼᱟ ᱟᱭᱥᱩ ᱯᱟᱨᱴᱤ ᱨᱤᱱᱤᱡ ᱢᱤᱫ ᱟᱹᱜᱩᱣᱟᱹᱱ ᱫᱟᱨ ᱯᱨᱮᱥᱤᱰᱮᱱᱴ ᱜᱚᱢᱠᱮ ᱛᱟᱹᱠᱤᱱ ᱯᱟᱨᱥᱟ ᱛᱟᱹᱠᱤᱱ ᱥᱤᱫᱷᱟᱹ ᱥᱮᱫ ᱟᱹᱠᱤᱱ ᱥᱟᱞᱟᱜ ᱵᱚᱱ ᱨᱚᱯᱚᱲᱟ᱾ ᱟᱨ ᱜᱚᱢᱠᱮ, ᱛᱮᱦᱮᱧ ᱢᱤᱫᱴᱟᱝ ᱱᱚᱝᱠᱟᱱᱟᱜ ᱪᱤᱛᱟᱹᱨ ᱧᱮᱞᱚᱜᱚᱜ ᱠᱟᱱ ᱛᱟᱦᱮᱸᱫ, ᱡᱟᱦᱟᱸ ᱞᱮᱠᱟ ᱳᱰᱤᱥᱟ ᱨᱮᱱᱟᱜ ᱵᱷᱚᱸᱡᱽ ᱫᱤᱥᱚᱢ ᱨᱮ ᱡᱟᱦᱟᱸ ᱨᱮ ᱛᱩᱯᱩᱱᱟᱹᱭ ᱜᱷᱟᱴ ᱢᱮᱱᱟᱜᱼᱟ, ᱵᱟᱹᱨᱱᱤ ᱜᱷᱟᱴ ᱧᱩᱛᱩᱢ ᱛᱮ ᱡᱟᱦᱟᱸ ᱢᱮᱱᱟᱜ ᱟᱠᱟᱫᱟ, ᱱᱚᱣᱟ ᱡᱟᱭᱜᱟ ᱨᱮ ᱛᱮᱦᱮᱧ ᱥᱤᱫᱷᱟᱹ ᱦᱚᱱᱩᱢᱟᱱ ᱢᱚᱱᱫᱤᱨ ᱵᱮᱱᱟᱣ ᱨᱮᱱᱟᱜ ᱪᱤᱛᱟᱹᱨ ᱧᱮᱞᱚᱜᱚᱜ ᱠᱟᱱ ᱛᱟᱦᱮᱸᱫ᱾ ᱟᱨ ᱱᱚᱣᱟ ᱮᱨᱤᱭᱟ ᱨᱮ ᱥᱤᱫᱷᱟᱹ ᱵᱚᱱ ᱧᱮᱞ ᱫᱟᱲᱮᱭᱟᱜ ᱠᱟᱱ ᱛᱟᱦᱮᱸᱫ, ᱡᱟᱦᱟᱸ ᱨᱮ ᱢᱤᱫ ᱵᱟᱨ ᱵᱷᱤᱡᱩᱣᱟᱞ ᱱᱚᱝᱠᱟᱱᱟᱜ ᱧᱮᱞᱚᱜᱚᱜ ᱠᱟᱱ ᱛᱟᱦᱮᱸᱫ, ᱱᱚᱝᱠᱟᱱᱟᱜ ᱡᱤᱱᱤᱥ ᱧᱮᱞ ᱧᱟᱢᱚᱜ ᱠᱟᱱ ᱛᱟᱦᱮᱸᱫ ᱚᱱᱟ ᱡᱟᱭᱜᱟ ᱨᱮ᱾ ᱛᱮᱦᱮᱧ ᱥᱟᱨᱱᱟ ᱫᱷᱚᱨᱚᱢ ᱪᱮᱛᱟᱱ ᱨᱮ ᱥᱤᱫᱷᱟᱹ ᱟᱹᱫᱤᱵᱟᱹᱥᱤ ᱠᱚᱣᱟᱜ ᱢᱤᱫ ᱢᱮᱫ ᱠᱚ ᱠᱩᱭᱟᱹ ᱟᱠᱟᱱ ᱥᱮ ᱢᱮᱫ ᱠᱚ ᱠᱩᱭᱟᱹᱭᱮᱫ ᱠᱚ ᱞᱮᱠᱟᱱ ᱡᱤᱱᱤᱥ ᱧᱮᱞᱚᱜᱚᱜ ᱠᱟᱱ ᱛᱟᱦᱮᱸᱫ᱾ ᱥᱟᱨᱱᱟ ᱫᱷᱚᱨᱚᱢ ᱪᱮᱛᱟᱱ ᱨᱮ ᱛᱮᱦᱮᱧ ᱟᱸᱪ ᱦᱤᱡᱩᱜ ᱠᱟᱱᱟ᱾ ᱫᱤᱠᱩ ᱠᱚ ᱥᱤᱫᱷᱟᱹ ᱚᱱᱟ ᱡᱟᱭᱜᱟ ᱨᱮᱠᱚ ᱚᱛᱛᱟᱪᱟᱨᱮᱜᱼᱟ, ᱡᱟᱦᱟᱸ ᱞᱮᱠᱟ ᱨᱮ ᱥᱤᱫᱷᱟᱹ ᱚᱱᱟ ᱡᱟᱭᱜᱟ ᱠᱷᱚᱱ ᱟᱹᱫᱤᱵᱟᱹᱥᱤᱭᱟᱜ ᱡᱟᱦᱟᱸ ᱵᱟᱹᱨᱱᱤ ᱜᱷᱟᱴ ᱢᱮᱱᱟᱜᱼᱟ, ᱱᱚᱰᱮ ᱠᱷᱚᱱ ᱦᱚᱸ ᱯᱟᱞᱮᱱ ᱠᱚ ᱦᱟᱴᱟᱣ ᱠᱚᱣᱟ᱾ ᱟᱜᱟᱢ ᱫᱟᱨᱟᱢ ᱫᱤᱱ ᱨᱮ ᱱᱚᱝᱠᱟ ᱪᱤᱛᱟᱹᱨ ᱧᱮᱞ ᱟᱠᱟᱱᱟ, ᱨᱟᱡᱽ ᱨᱟᱯᱟᱜ ᱞᱮᱠᱟᱱ ᱡᱟᱭᱜᱟ ᱨᱮ ᱡᱟᱦᱟᱸ ᱞᱮᱠᱟ ᱦᱤᱱᱫᱩ ᱠᱷᱚᱱ ᱵᱟᱹᱭ ᱵᱟᱹᱭ ᱛᱮ ᱚᱸᱰᱮ ᱫᱤᱠᱩ ᱠᱚ ᱵᱚᱞᱚ ᱛᱟᱭᱚᱢ ᱟᱹᱫᱤᱵᱟᱹᱥᱤ ᱠᱚ ᱚᱱᱟ ᱛᱩᱯᱱᱟᱹᱭ ᱜᱷᱟᱴ ᱠᱷᱚᱱ ᱠᱚ ᱥᱟᱦᱟ ᱦᱚᱪᱚ ᱠᱟᱫᱟ᱾ ᱜᱚᱢᱠᱮ, ᱠᱷᱟᱴᱚ ᱫᱷᱟᱨᱟ ᱠᱟᱛᱷᱟ ᱵᱤᱱ ᱫᱚᱦᱚᱭᱟ, ᱛᱮᱦᱮᱧ ᱱᱚᱣᱟ ᱵᱟᱹᱨᱱᱤ ᱜᱷᱟᱴ ᱤᱫᱤ ᱠᱟᱛᱮ ᱡᱟᱦᱟᱸ ᱞᱮᱠᱟ ᱤᱥᱩ ᱦᱤᱡᱩᱜ ᱠᱟᱱᱟ, ᱚᱸᱰᱮ ᱨᱟᱡᱽᱟᱹᱨᱤ ᱞᱮᱠᱟᱛᱮ ᱚᱠᱟ ᱞᱮᱠᱟ ᱢᱮᱫ ᱛᱮ ᱟᱹᱵᱤᱱ ᱵᱤᱱ ᱧᱮᱞ ᱧᱟᱢᱟ? ᱥᱟᱱᱟᱢ ᱠᱚᱜᱮ ᱡᱚᱦᱟᱨ᱾ ᱛᱚ, ᱠᱟᱛᱷᱟ ᱢᱟ ᱟᱹᱰᱤ ᱵᱟᱝ ᱴᱷᱤᱠ ᱜᱮᱵᱚᱱ ᱧᱮᱞ ᱧᱟᱢᱮᱫᱼᱟ᱾ ᱥᱟᱨᱱᱟ ᱫᱷᱚᱨᱚᱢ ᱪᱮᱛᱟᱱ ᱨᱮ ᱱᱚᱣᱟ ᱫᱚ ᱢᱤᱫᱴᱤᱡ ᱚᱛᱤᱠᱨᱚᱢᱚᱱ ᱞᱮᱠᱟᱱᱟᱜ ᱠᱟᱛᱷᱟ ᱠᱟᱱᱟ᱾ ᱟᱵᱚᱣᱟᱜ ᱨᱟᱭᱨᱤᱛ, ᱟᱵᱚᱣᱟᱜ ᱟᱹᱨᱤᱪᱟᱹᱞᱤ ᱞᱮᱵᱮᱫ ᱜᱟᱸᱰᱚ ᱞᱮᱠᱟᱱᱟᱜ ᱠᱟᱛᱷᱟ ᱠᱟᱱᱟ᱾ ᱚᱱᱟ ᱞᱮᱠᱟᱛᱮ ᱱᱤᱛᱚᱜ ᱢᱟᱱᱮ ᱡᱩᱜᱮ ᱡᱩᱜᱮ ᱠᱷᱚᱱ ᱨᱟᱡᱽ ᱚᱢᱚᱞ ᱠᱷᱚᱱ ᱡᱟᱦᱟᱸ ᱡᱟᱭᱜᱟ ᱠᱚᱨᱮ ᱟᱵᱚ ᱛᱩᱯᱩᱱᱟᱹᱭ ᱜᱷᱟᱴ ᱢᱮᱱᱟᱜᱼᱟ ᱥᱳᱱᱟᱢᱩᱦᱤ ᱨᱮᱱᱟᱜ, ᱚᱸᱰᱮ ᱟᱹᱰᱤ ᱟᱭᱢᱟ ᱜᱮ ᱦᱚᱲ ᱯᱨᱚᱛᱮᱠ ᱥᱮᱨᱢᱟ ᱚᱸᱰᱮ ᱠᱚ ᱡᱟᱣᱨᱟᱜᱼᱟ ᱟᱨ ᱟᱵᱚᱨᱮᱱ ᱡᱟᱦᱟᱸ ᱜᱮ ᱦᱟᱯᱲᱟᱢ ᱠᱚ ᱟᱨ ᱵᱚᱸᱜᱟ ᱛᱟᱞᱟ ᱟᱠᱟᱱ ᱤᱭᱟᱹ ᱠᱚᱣᱟᱜ, ᱩᱱᱠᱩᱣᱟᱜ ᱡᱟᱝ ᱵᱟᱦᱟ ᱠᱚ ᱪᱟᱹᱰᱤᱭᱟ᱾ ᱠᱤᱱᱛᱩ ᱱᱚᱣᱟ ᱫᱩᱠ ᱨᱮᱱᱟᱜ ᱠᱟᱛᱷᱟ ᱠᱟᱱᱟ, ᱵᱟᱨᱥᱤᱧ ᱯᱮ ᱢᱟᱦᱟ ᱵᱷᱤᱛᱤᱨ ᱨᱮ ᱟᱹᱞᱤᱧ ᱴᱷᱮᱱ ᱦᱚᱸ ᱱᱚᱣᱟ ᱠᱷᱚᱵᱚᱨ ᱦᱮᱡ ᱟᱠᱟᱱᱟ ᱟᱨ ᱟᱹᱞᱤᱧ ᱦᱚᱸᱞᱤᱧ ᱵᱟᱲᱟᱭ ᱧᱟᱢ ᱟᱠᱟᱫᱼᱟ ᱡᱮ ᱚᱸᱰᱮ ᱱᱩᱠᱩ ᱱᱟᱦᱟᱜ ᱫᱤᱠᱩ ᱦᱚᱲ ᱠᱚ ᱫᱤᱠᱩ ᱦᱚᱲ ᱠᱚ ᱡᱟᱦᱟᱸᱭ ᱱᱟᱦᱟᱜ ᱯᱨᱚᱠᱨᱤᱛᱤ ᱯᱩᱡᱚᱠ ᱠᱚ ᱵᱟᱝ ᱠᱟᱱᱟ, ᱡᱟᱦᱟᱸᱭ ᱡᱮ ᱱᱟᱦᱟᱜ ᱫᱷᱤᱨᱤ ᱢᱩᱨᱛᱤ ᱪᱮᱛᱟᱱ ᱨᱮ ᱡᱟᱦᱟᱸᱭᱟᱜ ᱯᱟᱹᱛᱭᱟᱹᱣ ᱢᱮᱱᱟᱜᱼᱟ, ᱚᱱᱠᱟᱱ ᱦᱚᱲ ᱠᱚ ᱦᱚᱴᱟᱛ ᱟᱵᱚᱣᱟᱜ ᱚᱱᱟ ᱛᱩᱯᱩᱱᱟᱹᱭ ᱜᱷᱟᱴ ᱥᱩᱨ ᱨᱮᱜᱮ ᱟᱵᱚᱣᱟᱜ ᱡᱟᱦᱟᱸ ᱨᱮ ᱚᱯᱷᱤᱥ ᱢᱮᱱᱟᱜ ᱛᱟᱵᱚᱱᱟ, ᱱᱚᱣᱟ ᱵᱷᱚᱸᱡᱽ ᱫᱤᱥᱚᱢ ᱯᱟᱨᱜᱟᱱᱟ ᱢᱚᱦᱚᱞᱟᱜ ᱟᱨ ᱨᱮᱥᱴ ᱦᱟᱣᱩᱥ ᱞᱮᱠᱟ ᱢᱮᱱᱟᱜᱼᱟ, ᱚᱱᱟ ᱡᱟᱯᱟᱜ ᱨᱮᱜᱮ ᱮᱠᱫᱚᱢ ᱵᱷᱤᱲᱟᱹᱣ ᱨᱮ ᱩᱱᱠᱩ ᱢᱤᱫᱴᱤᱡ ᱰᱩᱸᱰᱤ ᱵᱮᱱᱟᱣ ᱠᱟᱛᱮ, ᱯᱤᱸᱰᱟᱹ ᱞᱮᱠᱟ ᱵᱮᱱᱟᱣ ᱠᱟᱛᱮ ᱚᱸᱰᱮ ᱧᱤᱫᱟᱹ ᱧᱤᱫᱟᱹ ᱛᱮᱜᱮ ᱦᱚᱱᱩᱢᱟᱱ ᱵᱚᱸᱜᱟ ᱢᱤᱫᱴᱤᱡ ᱠᱚ ᱛᱷᱟᱯᱚᱱ ᱟᱠᱟᱫᱮᱭᱟ, ᱡᱟᱦᱟᱸ ᱫᱚ ᱯᱩᱨᱟᱹᱯᱩᱨᱤ ᱢᱟᱱᱮ ᱟᱵᱚᱣᱟᱜ ᱢᱟᱱᱮ ᱫᱷᱚᱨᱚᱢ ᱪᱮᱛᱟᱱ ᱨᱮ ᱢᱤᱫᱴᱤᱡ ᱚᱛᱤᱠᱨᱚᱢᱚᱱ ᱟᱨ ᱟᱜᱷᱟᱛ ᱠᱚ, ᱟᱹᱰᱤ ᱢᱟᱨᱟᱝ ᱟᱜᱷᱟᱛ ᱠᱚ ᱤᱫᱤᱭᱟ᱾ ᱟᱫᱚ ᱟᱹᱞᱤᱧ ᱱᱚᱣᱟ ᱞᱤᱧ ᱢᱮᱱᱟ, ᱟᱵᱚ ᱢᱚᱭᱩᱨᱵᱷᱚᱸᱡᱽ ᱡᱮᱞᱟ ᱨᱮ ᱥᱮᱫᱟᱭ ᱠᱷᱚᱱ ᱟᱹᱰᱤ ᱠᱩᱥᱤ ᱵᱟᱹᱥᱤ ᱛᱮ ᱟᱵᱚᱣᱟᱜ ᱪᱮᱫ ᱨᱮᱦᱚᱸ ᱚᱱᱠᱟᱱ ᱢᱤᱫᱴᱤᱡ ᱮᱴᱠᱮᱴᱚᱬᱮ ᱮᱴᱟᱜ ᱡᱟᱹᱛᱤ ᱠᱚ ᱥᱟᱞᱟᱜ ᱦᱚᱸ ᱵᱟᱝ ᱛᱟᱦᱮᱸ ᱠᱟᱱᱟ, ᱠᱤᱱᱛᱩ ᱱᱚᱣᱟ ᱡᱮ ᱟᱵᱚᱣᱟᱜ ᱫᱷᱚᱨᱚᱢ ᱠᱚᱨᱚᱢ ᱡᱟᱭᱜᱟ ᱨᱮ ᱵᱷᱤᱛᱨᱤ ᱵᱚᱞᱚ ᱠᱟᱛᱮ ᱡᱩᱫᱤ ᱱᱚᱣᱟ ᱠᱚᱠᱚ ᱠᱟᱹᱢᱤ ᱠᱷᱟᱱ, ᱱᱚᱣᱟ ᱫᱚ ᱵᱷᱚᱸᱡᱽ ᱫᱤᱥᱚᱢ ᱨᱮ ᱡᱟᱦᱟᱸ ᱜᱮ ᱢᱟᱹᱡᱷᱤ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱟᱨ ᱡᱟᱦᱟᱸ ᱜᱮ ᱦᱚᱲ ᱠᱚ ᱛᱟᱵᱚᱱ ᱢᱮᱱᱟᱜ ᱠᱚᱣᱟ, ᱫᱤᱥᱚᱢ ᱦᱚᱲ ᱠᱚ, ᱩᱱᱠᱩ ᱱᱚᱣᱟ ᱫᱚ ᱱᱟᱦᱟᱜ ᱵᱟᱠᱚ ᱥᱟᱦᱟᱣᱟ᱾ ᱟᱨ ᱟᱜᱟᱢ ᱥᱚᱢᱚᱭ ᱨᱮᱫᱚ ᱱᱚᱣᱟ ᱫᱚ ᱢᱤᱫᱴᱤᱡ ᱟᱹᱰᱤ ᱵᱷᱚᱭᱚᱝᱠᱚᱨ ᱨᱩᱯᱮ ᱦᱟᱛᱟᱣᱟ ᱢᱮᱱᱛᱮ ᱟᱹᱞᱤᱧ ᱞᱤᱧ ᱵᱷᱟᱹᱵᱤᱭᱮᱫᱼᱟ᱾ ᱟᱹᱞᱤᱧ ᱚᱱᱟ ᱞᱮᱠᱟᱛᱮ ᱪᱟᱞᱟᱣᱮᱱ 21 ᱛᱟᱹᱨᱤᱠᱷ ᱦᱤᱞᱳᱜ ᱠᱚᱞᱮᱠᱴᱚᱨ ᱴᱷᱮᱱ ᱞᱤᱧ ᱥᱮᱱ ᱞᱮᱱᱟ, ᱟᱫᱚ ᱠᱚᱞᱮᱠᱴᱚᱨ ᱵᱟᱹᱞᱤᱧ ᱧᱟᱢ ᱞᱮᱫᱮᱭᱟ᱾ ᱡᱟᱭᱦᱳᱠ, ᱢᱟᱱᱮ ᱫᱤᱥᱚᱢ ᱦᱚᱲ ᱞᱮᱠᱟᱛᱮ ᱟᱹᱞᱤᱧ ᱢᱟ ᱯᱟᱨᱜᱟᱱᱟ ᱢᱚᱦᱚᱞ ᱨᱮ ᱚᱱᱠᱟᱱ ᱤᱭᱟᱹ ᱠᱚᱫᱚ ᱞᱤᱧ ᱵᱟᱝ ᱠᱟᱱᱟ, ᱢᱮᱢᱵᱟᱨ ᱠᱚᱫᱚ ᱞᱤᱧ ᱵᱟᱝ ᱠᱟᱱᱟ᱾ ᱮᱱ ᱨᱮᱦᱚᱸ ᱫᱤᱥᱚᱢ ᱦᱚᱲ ᱞᱮᱠᱟᱛᱮ ᱚᱸᱰᱮ ᱥᱮᱴᱮᱨ ᱠᱟᱛᱮ ᱢᱤᱫᱴᱤᱡ ᱥᱟᱶᱛᱟ ᱫᱩᱞᱟᱹᱲᱤᱭᱟᱹ ᱟᱨ ᱫᱷᱚᱨᱚᱢ ᱫᱩᱞᱟᱹᱲᱤᱭᱟᱹ ᱦᱚᱲ ᱞᱮᱠᱟᱛᱮ ᱟᱹᱞᱤᱧ ᱚᱸᱰᱮ ᱞᱤᱧ ᱥᱚᱦᱚᱨ ᱥᱮᱴᱮᱨ ᱞᱮᱱᱟ᱾ ᱟᱹᱞᱤᱧ ᱥᱟᱞᱟᱜ ᱠᱤᱪᱷᱩ ᱢᱟᱹᱡᱷᱤ ᱠᱚ ᱟᱨ ᱢᱟᱹᱡᱷᱤ ᱨᱮᱱ ᱦᱚᱯᱚᱱ ᱠᱚᱠᱚ ᱥᱮᱱ ᱞᱮᱱᱟ᱾ ᱟᱨ ᱠᱚᱞᱮᱠᱴᱚᱨ ᱵᱟᱝ ᱛᱟᱦᱮᱱ ᱛᱮ ᱟᱞᱮ ᱮᱰᱤᱮᱢ ᱜᱚᱢᱠᱮ ᱞᱮ ᱮᱢᱟᱫᱮ ᱛᱟᱦᱮᱸᱫ᱾ ᱟᱨ ᱯᱩᱱᱚᱨᱵᱟᱨ ᱛᱮᱦᱮᱧ ᱦᱚᱸ ᱯᱟᱨᱜᱟᱱᱟ ᱠᱚ ᱠᱤᱪᱷᱩ ᱠᱚ ᱥᱮᱴᱮᱨ ᱞᱮᱱᱟ, ᱩᱱᱠᱩ ᱛᱩᱞᱩᱡ ᱛᱮᱦᱚᱸ ᱟᱨᱦᱚᱸ ᱢᱤᱫᱴᱤᱡ ᱥᱟᱯᱞᱤᱢᱮᱱᱴ ᱠᱚᱯᱤ, ᱦᱚᱞᱟᱱᱟᱜ ᱡᱟᱦᱟᱸ ᱞᱮ ᱮᱢ ᱞᱮᱫᱟ, ᱚᱱᱟ ᱥᱟᱯᱞᱤᱢᱮᱱᱴ ᱠᱚᱯᱤ ᱥᱟᱶᱛᱮ ᱟᱞᱮ ᱫᱚᱥᱟᱨ ᱫᱷᱟᱣ ᱟᱡ ᱥᱟᱞᱟᱜ ᱧᱟᱯᱟᱢ ᱠᱟᱛᱮ ᱟᱞᱮ ᱡᱟᱦᱟᱸ ᱯᱟᱨᱜᱟᱱᱟ ᱢᱚᱦᱚᱞᱟᱜ ᱡᱟᱦᱟᱸ ᱜᱮ ᱛᱟᱠᱚ ᱫᱟᱹᱵᱤ ᱢᱮᱱᱟᱜᱼᱟ ᱡᱮ ᱚᱱᱟ ᱢᱩᱨᱛᱤ ᱚᱸᱰᱮ ᱠᱷᱚᱱ ᱛᱩᱨᱚᱱᱛ ᱠᱚ ᱥᱟᱦᱟᱭ ᱢᱟ, ᱚᱱᱟᱞᱮ ᱮᱢ ᱟᱠᱟᱫᱼᱟ᱾ ᱡᱮᱦᱮᱛᱩ ᱡᱚᱛᱚ ᱦᱚᱲ ᱵᱚᱱ ᱵᱟᱲᱟᱭᱟ ᱱᱚᱣᱟ ᱫᱚ ᱟᱹᱫᱤᱵᱟᱹᱥᱤ ᱚᱫᱽᱫᱷᱩᱥᱤᱛ ᱚᱧᱪᱚᱞ ᱠᱟᱱᱟ᱾ ᱱᱚᱰᱮ ᱟᱨᱴᱤᱠᱮᱞ 244 ᱨᱮᱭᱟᱜ ᱯᱨᱚᱵᱷᱤᱡᱚᱱ ᱢᱮᱱᱟᱜᱼᱟ᱾ ᱵᱷᱟᱨᱚᱛ ᱥᱚᱨᱠᱟᱨᱟᱜ ᱢᱤᱫᱴᱤᱡ ᱥᱯᱮᱥᱟᱞ ᱯᱨᱚᱴᱮᱠᱥᱚᱱ ᱟᱵᱚ ᱟᱹᱫᱤᱵᱟᱹᱥᱤ ᱪᱮᱛᱟᱱ ᱨᱮ ᱢᱮᱱᱟᱜᱼᱟ᱾ ᱱᱚᱝᱠᱟᱱ ᱠᱷᱮᱛᱨᱚ ᱨᱮ ᱡᱩᱫᱤ ᱡᱟᱦᱟᱸᱭ ᱠᱚ ᱱᱚᱣᱟ ᱠᱚᱠᱚ ᱠᱟᱹᱢᱤᱭᱮᱫᱼᱟ, ᱢᱟᱱᱮ ᱵᱤᱱᱟᱹ ᱤᱭᱟᱹᱛᱮ ᱚᱡᱚᱛᱷᱟ ᱱᱚᱣᱟ ᱤᱭᱟᱹ ᱠᱚ ᱱᱮᱭᱟᱣ ᱛᱟᱯᱟᱢ ᱠᱚ ᱚᱰᱚᱠᱮᱜᱼᱟ, ᱱᱩᱠᱩ ᱪᱮᱛᱟᱱ ᱨᱮᱫᱚ ᱥᱚᱨᱠᱟᱨ ᱢᱤᱫᱴᱤᱡ ᱢᱟᱱᱮ ᱡᱟᱦᱟᱸ ᱡᱮ ᱱᱟᱦᱟᱜ ᱫᱚᱝᱜᱟ ᱵᱤᱨᱳᱫᱷᱤ ᱡᱟᱦᱟᱸ ᱟᱭᱤᱱ ᱠᱚ ᱢᱮᱱᱟᱜᱼᱟ, ᱚᱱᱟ ᱠᱚ ᱞᱟᱹᱜᱩ ᱫᱚᱨᱠᱟᱨ᱾ ᱪᱮᱫᱟᱜ ᱱᱩᱠᱩᱣᱟᱜ ᱱᱚᱣᱟ ᱠᱟᱹᱢᱤ ᱦᱚᱨᱟ ᱛᱮ ᱟᱜᱟᱢ ᱫᱤᱱ ᱨᱮ ᱢᱟᱱᱮ ᱱᱮᱭᱟᱣ ᱛᱟᱯᱟᱢ ᱨᱮᱱᱟᱜ ᱥᱨᱤᱥᱴᱤᱜ ᱠᱟᱱᱟ ᱢᱮᱱᱛᱮ ᱵᱟᱲᱟᱭ ᱧᱟᱢᱚᱜ ᱠᱟᱱᱟ᱾ ᱥᱤᱫᱷᱟᱹ ᱡᱟᱦᱟᱸ ᱞᱮᱠᱟ ᱠᱟᱛᱷᱟ ᱵᱚᱱ ᱟᱸᱡᱚᱢᱮᱫ ᱛᱟᱦᱮᱸᱱ, ᱛᱮᱦᱮᱧ ᱵᱟᱹᱨᱱᱤ ᱜᱷᱟᱴ ᱤᱫᱤ ᱠᱟᱛᱮ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱫᱚᱦᱚ ᱠᱮᱜᱼᱟ, ᱛᱮᱦᱮᱧ ᱱᱚᱣᱟ ᱠᱚ ᱤᱫᱤ ᱠᱟᱛᱮ ᱯᱨᱚᱥᱟᱥᱚᱱᱤᱠ ᱞᱮᱵᱮᱞ ᱨᱮ, ᱢᱮᱱᱫᱚ ᱨᱟᱡᱽᱟᱹᱨᱤ ᱯᱟᱦᱴᱟ ᱥᱮᱱ ᱠᱷᱚᱱ ᱵᱟᱝ ᱛᱮᱦᱮᱧ ᱜᱟᱶᱛᱟ ᱟᱹᱨᱤ ᱟᱨ ᱵᱟᱝ ᱡᱟᱦᱟᱸ ᱛᱤᱱᱟᱹᱜ ᱜᱮ ᱥᱳᱥᱟᱞ ᱥᱚᱝᱜᱚᱴᱷᱚᱱ, ᱢᱮᱱᱫᱚ ᱥᱟᱶᱛᱟ ᱨᱮ ᱡᱟᱦᱟᱸ ᱛᱤᱱᱟᱹᱜ ᱜᱮ ᱟᱵᱚᱣᱟᱜ ᱞᱟᱲᱟᱣ ᱰᱷᱚᱸᱜᱟ ᱢᱮᱱᱟᱜᱼᱟ, ᱡᱟᱦᱟᱸᱭ ᱠᱚ ᱞᱟᱲᱟᱣ ᱠᱟᱱᱟ, ᱢᱮᱱᱫᱚ ᱢᱟᱹᱡᱷᱤ ᱯᱟᱨᱜᱟᱱᱟ, ᱱᱟᱭᱠᱮ ᱟᱨ ᱡᱟᱦᱟᱸ ᱛᱤᱱᱟᱹᱜ ᱜᱮ ᱯᱟᱨᱜᱟᱱᱟ ᱠᱚ ᱢᱮᱱᱟᱜ ᱠᱚᱣᱟ, ᱥᱟᱱᱟᱢ ᱠᱚ ᱛᱩᱞᱩᱡ ᱢᱮᱥᱟ ᱠᱟᱛᱮ ᱛᱮᱦᱮᱧ ᱢᱤᱫ ᱢᱮᱢᱳᱨᱮᱱᱰᱟᱢ ᱠᱚ ᱮᱢ ᱥᱟᱹᱛ ᱟᱠᱟᱫᱟ᱾ ᱜᱚᱢᱠᱮ, ᱟᱜᱟᱢ ᱫᱟᱨᱟᱢ ᱫᱤᱱ ᱨᱮ ᱱᱚᱣᱟ ᱛᱤᱱᱟᱹᱜ ᱞᱟᱹᱜᱤᱫ ᱥᱚᱨᱠᱟᱨ ᱯᱚᱫᱚᱠᱷᱮᱯ ᱮ ᱤᱫᱤᱭᱟ? ᱟᱨ ᱡᱩᱫᱤ ᱱᱚᱣᱟ ᱥᱩᱨ ᱫᱤᱱ ᱨᱮ ᱱᱚᱣᱟ ᱨᱮᱱᱟᱜ ᱥᱴᱮᱯ ᱡᱩᱫᱤ ᱵᱟᱝ ᱜᱮ ᱤᱫᱤᱭᱟ, ᱮᱱᱠᱷᱟᱱ ᱟᱜᱟᱢ ᱫᱟᱨᱟᱢ ᱫᱤᱱ ᱨᱮ ᱱᱚᱣᱟ ᱢᱟᱹᱡᱷᱤ ᱯᱟᱨᱜᱟᱱᱟ ᱢᱟᱦᱟᱞ ᱦᱩᱭᱩᱜ, ᱛᱮᱦᱮᱧ ᱯᱟᱨᱜᱟᱱᱟ ᱢᱚᱦᱚᱞ ᱦᱩᱭᱩᱜ ᱟᱨ ᱛᱮᱦᱮᱧ ᱨᱟᱡᱽᱟᱹᱨᱤ ᱯᱟᱦᱴᱟ ᱥᱮᱱ ᱠᱷᱚᱱ ᱜᱚᱢᱠᱮ ᱛᱟᱹᱠᱤᱱᱟᱜ ᱠᱟᱛᱷᱟ ᱫᱚ ᱦᱤᱥᱟᱹᱵ ᱞᱮᱠᱟᱛᱮ ᱥᱟᱱᱟᱢ ᱦᱚᱲ ᱛᱮᱦᱮᱧ ᱡᱩᱢᱤᱫ ᱠᱟᱛᱮ ᱱᱚᱣᱟ ᱨᱮᱱᱟᱜ ᱵᱷᱚᱭᱚᱝᱠᱚᱨ ᱨᱩᱯᱮ ᱤᱫᱤᱭᱟ᱾ ᱥᱟᱱᱛᱟᱲ ᱠᱚᱣᱟᱜ ᱡᱟᱦᱟᱸ ᱥᱟᱨᱱᱟ ᱫᱷᱚᱨᱚᱢ ᱪᱮᱛᱟᱱ ᱨᱮ ᱟᱸᱪ ᱦᱤᱡᱩᱜ ᱠᱟᱱ ᱠᱷᱚᱵᱚᱨ ᱥᱟᱱᱟᱢ ᱫᱤᱥᱚᱢ ᱦᱚᱲ ᱵᱚᱱ ᱧᱮᱞᱮᱫ ᱛᱟᱦᱮᱸᱫ᱾ ᱛᱮᱦᱮᱧᱟᱜ ᱱᱚᱣᱟ ᱠᱷᱚᱵᱚᱨ ᱱᱚᱰᱮ ᱵᱚᱱ ᱛᱷᱩᱠᱟᱹᱢᱮᱫᱼᱟ᱾ ᱥᱟᱱᱟᱢ ᱠᱚ ᱡᱚᱦᱟᱨ᱾